ᱟᱠᱟᱥᱵᱟᱬᱤ ᱠᱳᱞᱠᱟᱛᱟ᱾ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱟᱠᱷᱲᱟ ᱨᱮᱱᱟᱜ ᱮᱛᱚᱦᱚᱵ ᱨᱮ ᱛᱮᱦᱮᱧ ᱫᱚ ᱟᱸᱡᱚᱢ ᱯᱮ ᱚᱧᱡᱚᱞᱤ ᱥᱚᱨᱮᱱ ᱟᱨ ᱥᱟᱶᱛᱮᱱ ᱠᱚᱣᱟᱜ ᱦᱮᱲᱦᱮᱫ ᱥᱮᱨᱮᱧ᱾ ᱥᱮᱨᱮᱧ ᱫᱟᱠᱤᱱ ᱚᱧᱡᱚᱞᱤ ᱥᱚᱨᱮᱱ ᱟᱨ ᱥᱚᱨᱚᱥᱚᱛᱤ ᱢᱟᱱᱰᱤ᱾ ᱦᱮᱲᱦᱮᱫ ᱥᱮᱨᱮᱧ ᱯᱮ ᱟᱸᱡᱚᱢ ᱠᱮᱫᱟ ᱚᱧᱡᱚᱞᱤ ᱥᱚᱨᱮᱱ ᱟᱨ ᱥᱟᱶᱛᱮᱱ ᱠᱚᱣᱟᱜ᱾ ᱥᱮᱨᱮᱧ ᱠᱮᱫᱟ ᱠᱤᱱ ᱚᱧᱡᱚᱞᱤ ᱥᱚᱨᱮᱱ ᱟᱨ ᱥᱚᱨᱚᱥᱚᱛᱤ ᱢᱟᱱᱰᱤ᱾ ᱟᱨ ᱢᱤᱫ ᱜᱷᱟᱹᱲᱤ ᱠᱷᱟᱱ ᱜᱮ ᱠᱷᱚᱵᱚᱨ᱾ ᱟᱠᱟᱥᱵᱟᱬᱤ ᱠᱳᱞᱠᱟᱛᱟ ᱠᱮᱱᱫᱨᱚ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢᱮᱫᱼᱟ᱾ ᱱᱤᱛᱚᱜ ᱫᱚᱧ ᱞᱟᱹᱭ ᱟᱯᱮ ᱜᱮ ᱜᱟᱯᱟᱱᱟᱜ ᱟᱠᱷᱲᱟ ᱠᱟᱹᱢᱤᱦᱚᱨᱟ᱾ ᱜᱟᱯᱟ ᱛᱤᱠᱤᱱ 12:30 ᱵᱟᱡᱟᱜ ᱠᱷᱚᱱ ᱢᱳᱭᱛᱨᱤ ᱪᱮᱱᱮᱞ ᱠᱷᱚᱱ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱤᱱᱟᱹ ᱛᱟᱭᱚᱢ ᱢᱟᱡᱟᱱ ᱵᱮᱲᱟ 2:30 ᱵᱟᱡᱟᱜ ᱠᱷᱚᱱ 3 ᱵᱟᱡᱟᱜ ᱦᱟᱹᱵᱤᱡ ᱟᱸᱡᱚᱢᱟᱯᱮ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱤᱱᱟᱹ ᱵᱮᱜᱚᱨ ᱫᱤᱱᱟᱹᱢ ᱫᱤᱱᱟᱜ ᱥᱟᱱᱛᱟᱲᱤ ᱟᱠᱷᱲᱟ ᱠᱷᱚᱱᱟᱜ ᱩᱪᱷᱟᱹᱱᱚᱜ ᱠᱟᱱ ᱥᱟᱱᱛᱟᱲᱤ ᱟᱠᱷᱲᱟ ᱨᱮ ᱜᱟᱯᱟ ᱫᱚᱯᱮ ᱟᱸᱡᱚᱢᱟ ᱜᱳᱣᱨᱤ ᱢᱟᱹᱡᱷᱤ ᱟᱨ ᱥᱟᱶᱛᱮᱱ ᱠᱚᱣᱟᱜ ᱥᱮᱨᱮᱧ, ᱞᱚᱠᱠᱷᱤᱢᱩᱱᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱟᱨ ᱥᱮᱨᱮᱧᱟ ᱞᱤᱞᱢᱩᱱᱤ ᱴᱩᱰᱩ᱾ ᱤᱱᱟᱹ ᱵᱮᱜᱚᱨ ᱜᱟᱯᱟ ᱫᱚ ᱩᱪᱷᱟᱹᱱᱚᱜᱼᱟ ᱛᱷᱩᱛᱤ, ᱥᱚᱫᱵᱷᱟᱵᱽᱱᱟ ᱫᱤᱵᱚᱥ ᱨᱮᱭᱟᱜ ᱛᱮᱛᱮᱫ᱾ ᱱᱤᱭᱟᱹ ᱵᱟᱵᱚᱛᱮ ᱛᱷᱩᱛᱤᱭᱟ ᱚᱱᱚᱞ ᱦᱮᱢᱵᱽᱨᱚᱢ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫᱟ᱾ ᱟᱠᱟᱥᱵᱟᱬᱤ ᱠᱳᱞᱠᱟᱛᱟ᱾ ᱱᱤᱛᱚᱜ ᱮᱦᱚᱵᱚᱜ ᱠᱟᱱᱟ ᱥᱟᱶᱦᱮᱫ ᱟᱠᱷᱲᱟ ᱠᱤᱸᱫᱽᱨᱤ᱾ ᱥᱟᱶᱦᱮᱫ ᱟᱠᱷᱲᱟ ᱠᱤᱸᱫᱽᱨᱤ ᱨᱮ ᱮᱛᱚᱦᱚᱵ ᱨᱮᱫᱚ ᱟᱸᱡᱚᱢ ᱯᱮ ᱠᱟᱹᱦᱱᱤ ᱨᱩᱥᱤᱠᱟ ᱢᱟᱱᱩ ᱫᱟᱫᱟ᱾ ᱱᱤᱭᱟᱹ ᱠᱟᱹᱦᱱᱤ ᱫᱚᱭ ᱚᱞ ᱟᱠᱟᱫᱟ ᱟᱨ ᱮ ᱞᱟᱹᱭ ᱮᱫᱟ ᱞᱚᱠᱠᱷᱚᱱ ᱪᱚᱸᱫᱽᱨᱚ ᱥᱚᱨᱮᱱ᱾ ᱡᱷᱤᱞᱤᱢᱤᱞᱤ ᱯᱟᱛᱟ ᱫᱚ ᱵᱚᱪᱷᱚᱨ ᱨᱮᱱᱟᱜ ᱱᱮᱰᱟ ᱢᱟᱦᱟ ᱯᱟᱛᱟ ᱠᱟᱱᱟ᱾ ᱡᱷᱮᱸᱴ ᱵᱚᱸᱜᱟ ᱨᱮᱱᱟᱜ 7 ᱢᱟᱦᱟ ᱦᱤᱞᱳᱜ ᱦᱩᱭᱩᱜᱼᱟ᱾ ᱜᱚᱴᱟ ᱫᱤᱥᱚᱢ ᱨᱮᱱ ᱦᱚᱲ ᱦᱮᱡ ᱡᱟᱣᱨᱟ ᱠᱟᱛᱮ ᱠᱚ ᱨᱟᱹᱥᱠᱟᱹ ᱨᱚᱢᱚᱡᱟ᱾ ᱯᱮ ᱥᱮᱨᱢᱟ ᱛᱟᱭᱚᱢ ᱤᱧ ᱦᱚᱸ ᱡᱷᱤᱞᱤᱢᱤᱞᱤ ᱯᱟᱛᱟ ᱧᱮᱧᱮᱞᱤᱧ ᱥᱮᱱᱚᱜ ᱠᱟᱱᱟ᱾ ᱯᱟᱛᱟ ᱴᱟᱺᱰᱤ ᱥᱮᱡ ᱥᱮᱱᱚᱜ ᱠᱷᱮᱛ ᱟᱲᱮ ᱦᱚᱨ ᱨᱮ ᱢᱤᱫ ᱴᱷᱮᱱ ᱫᱚ ᱟᱲᱮ ᱠᱚ ᱢᱟᱜ ᱟᱠᱟᱫᱟ᱾ ᱧᱮᱞᱮ ᱠᱟᱹᱱᱟᱹᱧ ᱢᱤᱫ ᱦᱚᱲ ᱚᱸᱰᱮ ᱦᱟᱱᱛᱮ ᱱᱟᱛᱮ ᱠᱟᱛᱮ ᱞᱟᱴᱷᱤ ᱛᱮᱭ ᱡᱚᱠᱷᱟ ᱵᱟᱲᱟᱭᱮᱫᱟ, ᱚᱠᱟ ᱴᱷᱮᱱ ᱞᱟᱴᱷᱤ ᱫᱚᱦᱚ ᱠᱟᱛᱮᱭ ᱫᱚᱱ ᱯᱟᱨᱚᱢᱚᱜᱼᱟ᱾ ᱱᱚᱝᱠᱟᱱ ᱡᱚᱠᱷᱚᱜ ᱡᱚᱠᱷᱚᱱᱤᱧ ᱠᱚᱭᱚᱜ ᱟᱫᱮᱭᱟ, ᱢᱮᱫ ᱢᱮᱫ ᱧᱟᱯᱟᱢ ᱥᱟᱶᱛᱮ ᱠᱩᱞᱤ ᱜᱚᱫ ᱠᱮᱫᱮᱭᱟᱹᱧ, "ᱢᱟᱱᱩ ᱫᱟᱫᱟ?" ᱢᱟᱱᱩ ᱫᱟᱫᱟ ᱦᱚᱸᱭ ᱢᱮᱱ ᱜᱚᱫ ᱠᱮᱫᱟ, "ᱦᱳᱭ ᱭᱟ ᱵᱚᱠᱚᱧ, ᱤᱧ ᱜᱮ᱾ ᱱᱚᱣᱟ ᱢᱟᱜ ᱜᱟᱰᱟ ᱟᱲᱮ ᱯᱟᱨᱚᱢᱚᱜ ᱨᱮᱱᱟᱜ ᱤᱧ ᱛᱳᱲᱡᱳᱲ ᱮᱫᱟ᱾ ᱟᱢ ᱫᱚᱭᱟ ᱵᱚᱠᱚᱧ ᱛᱤᱥᱮᱢ ᱦᱮᱡ ᱟᱠᱟᱱᱟ?" "ᱛᱤᱦᱤᱧ ᱜᱮ ᱫᱟᱫᱟ, ᱮᱱᱟᱱ ᱵᱷᱳᱨ ᱨᱮᱱᱟᱜ ᱜᱟᱹᱰᱤ ᱛᱤᱧ ᱟᱬᱜᱚ ᱟᱠᱟᱱᱟ᱾" ᱟᱫᱚᱧ ᱢᱮᱛᱟᱭ ᱠᱟᱱᱟ, "ᱦᱟᱯᱮ ᱫᱟᱫᱟ, ᱥᱟᱵ ᱞᱮᱢ ᱜᱤᱧ᱾" ᱢᱤᱛᱟᱹᱧ ᱠᱟᱱᱟᱭ, "ᱦᱮᱸᱫᱟᱭᱟ ᱵᱚᱠᱚᱧ, ᱤᱧ ᱢᱟ ᱵᱟᱸᱫ ᱟᱲᱮ ᱞᱮᱠᱟ ᱦᱚᱲᱢᱚ ᱛᱤᱧ, ᱟᱢ ᱴᱮᱱᱴᱮ ᱫᱚ ᱪᱮᱫ ᱮᱢ ᱥᱟᱵ ᱯᱟᱨᱚᱢᱤᱧᱟ? ᱫᱮᱱ ᱥᱮ, ᱚᱪᱚᱜ ᱢᱮ, ᱧᱮᱞ ᱢᱮ ᱱᱟᱦᱟᱜ, ᱤᱧ ᱛᱮᱜᱮ ᱢᱤᱫ ᱫᱚᱱ ᱛᱮ ᱪᱮᱫ ᱞᱮᱠᱟᱧ ᱫᱚᱱ ᱯᱟᱨᱚᱢᱚᱜᱼᱟ᱾ ᱱᱚᱣᱟ ᱠᱷᱚᱱ ᱛᱤᱱᱟᱹᱜ ᱥᱮᱬᱟ ᱥᱮᱬᱟ ᱰᱷᱚᱸᱰᱟᱧ ᱫᱚᱱ ᱯᱟᱨᱚᱢ ᱟᱠᱟᱫᱟ᱾ ᱧᱮᱞ ᱠᱮᱫᱮᱭᱟᱹᱧ, ᱥᱟᱹᱨᱤᱜᱮ ᱞᱟᱴᱷᱤᱛᱮ ᱵᱷᱚᱨ ᱠᱟᱛᱮᱫ ᱵᱟᱹᱨᱩᱰᱟᱝ ᱞᱮᱠᱟ ᱮᱢᱚᱱᱮ ᱫᱚᱱ ᱠᱮᱫᱟ, ᱢᱤᱫ ᱫᱚᱝ ᱛᱮ ᱱᱟᱞᱟ ᱫᱚᱱ ᱯᱟᱨᱚᱢ ᱠᱟᱛᱮᱫ ᱦᱮ ᱦᱮ ᱞᱟᱸᱫᱟ ᱠᱟᱛᱮᱭ ᱢᱤᱛᱟᱹᱧ ᱠᱟᱱᱟ, "ᱧᱮᱞ ᱠᱮᱫᱟᱢ? ᱱᱚᱣᱟ ᱠᱚᱫᱚ ᱠᱟᱭᱫᱟ ᱨᱮᱱᱟᱜ ᱵᱮᱯᱟᱨ ᱠᱟᱱᱟ ᱵᱚᱭᱦᱟ᱾" ᱢᱟᱱᱩ ᱫᱟᱫᱟ ᱫᱚ ᱤᱧ ᱦᱟᱛᱚᱢ ᱨᱮᱱ ᱦᱚᱯᱚᱱ ᱠᱟᱱᱟᱭ᱾ ᱢᱟᱢᱚ ᱦᱟᱛᱚᱢ ᱵᱚᱭᱦᱟ ᱞᱤᱧ ᱧᱟᱯᱟᱢ ᱮᱱ ᱠᱷᱟᱱ ᱵᱟᱱᱟ ᱦᱚᱲ ᱜᱮ ᱟᱹᱰᱤ ᱞᱤᱧ ᱨᱟᱹᱥᱠᱟᱹᱭᱮᱱᱟ᱾ ᱛᱚᱵᱮ ᱯᱟᱹᱦᱤᱞ ᱞᱮᱠᱟᱱ ᱨᱩᱯ ᱛᱮᱫᱚ ᱵᱟᱝ, ᱯᱮ ᱡᱟᱸᱜᱟ ᱨᱩᱯ ᱛᱮ ᱢᱟᱱᱩ ᱫᱟᱫᱟᱧ ᱧᱮᱞ ᱠᱮᱫᱮᱭᱟ᱾ ᱩᱱ ᱢᱟᱨᱟᱝ ᱛᱮᱞ ᱥᱟᱣᱲᱟ ᱩᱥᱩᱞ ᱠᱚᱲᱟ ᱞᱟᱴᱷᱤ ᱛᱮ ᱵᱷᱚᱨ ᱠᱟᱛᱮᱫ ᱨᱟᱹᱥᱠᱟᱹ ᱡᱟᱞᱟ ᱫᱤᱥᱚᱢ ᱦᱚᱲ ᱥᱟᱝ ᱧᱮᱯᱮᱞ ᱧᱟᱯᱟᱢ ᱨᱚᱯᱚᱲ ᱞᱟᱹᱜᱤᱫ ᱮ ᱦᱤᱡᱩᱜ ᱠᱟᱱᱟ᱾ ᱜᱟᱛᱮ ᱜᱟᱛᱮ ᱟᱫᱚ ᱴᱷᱚᱜ ᱴᱷᱚᱜ ᱛᱟᱲᱟᱢ ᱛᱟᱲᱟᱢ ᱛᱮᱜᱮ ᱯᱟᱛᱟ ᱴᱟᱺᱰᱤ ᱞᱤᱧ ᱥᱮᱴᱮᱨ ᱠᱮᱫᱟ᱾ ᱯᱟᱛᱟ ᱵᱚᱞᱚᱱ ᱢᱩᱦᱟᱹᱱ ᱴᱷᱮᱱ ᱜᱮ ᱢᱤᱫᱴᱟᱝ ᱪᱟ ᱞᱟᱹᱰᱩ ᱫᱚᱠᱟᱱ ᱴᱷᱮᱱ ᱞᱤᱧ ᱵᱚᱞᱚᱭᱮᱱᱟ᱾ ᱵᱮᱧᱪᱤ ᱨᱮᱞᱤᱧ ᱫᱩᱲᱩᱵ ᱮᱱᱟ᱾ ᱢᱟᱱᱩ ᱫᱟᱫᱟ ᱢᱤᱫ ᱛᱤ ᱛᱮ ᱞᱟᱴᱷᱤ ᱦᱟᱹᱲᱩᱵ ᱫᱚᱦᱚ ᱠᱟᱛᱮᱫ ᱚᱱᱟ ᱪᱮᱛᱟᱱ ᱨᱮ ᱱᱟᱹᱲᱤ ᱵᱮᱫᱷᱟᱣ ᱟᱠᱟᱫ ᱞᱮᱠᱟ ᱡᱟᱸᱜᱟ ᱵᱷᱟᱝᱞᱮ ᱫᱚᱦᱚ ᱠᱟᱛᱮᱫ ᱛᱷᱩᱛᱤᱭ ᱮᱦᱚᱵ ᱠᱮᱫᱟ᱾ ᱤᱧᱟᱹᱜ ᱵᱩᱜᱤ ᱵᱟᱹᱲᱤᱡ, ᱚᱲᱟᱜ ᱨᱮᱱ ᱥᱟᱱᱟᱢ ᱦᱚᱲᱟᱜ ᱠᱷᱚᱵᱚᱨ ᱠᱚᱭ ᱠᱩᱞᱤ ᱠᱤᱫᱤᱧᱟ᱾ ᱟᱡ ᱦᱚᱸᱧ ᱠᱩᱞᱤ ᱠᱮᱫᱮᱭᱟ᱾ ᱱᱩᱭ ᱡᱮ ᱡᱟᱸᱜᱟᱭ ᱠᱷᱚᱲᱫᱟᱣ ᱟᱠᱟᱱᱟ, ᱱᱩᱱᱫᱤᱱ ᱛᱟᱭᱱᱚᱢ ᱞᱤᱧ ᱧᱟᱯᱟᱢ ᱟᱠᱟᱱᱟ, ᱡᱟᱹᱱᱤᱡ ᱚᱱᱟ ᱠᱟᱛᱷᱟᱭ ᱢᱤᱛᱟᱹᱧᱟ, ᱱᱚᱝᱠᱟ ᱟᱸᱥ ᱟᱛᱮᱫ ᱟᱸᱡᱚᱢ ᱛᱟᱺᱜᱤ ᱨᱮ ᱢᱤᱱᱟᱹᱧᱟ᱾ ᱢᱮᱱᱠᱷᱟᱱ ᱚᱱᱟ ᱠᱟᱛᱷᱟ ᱟᱡ ᱫᱚ ᱨᱟᱠᱟᱵ ᱜᱮ ᱵᱟᱭ ᱨᱟᱠᱟᱵ ᱞᱮᱫ ᱛᱟᱭᱟ᱾ ᱱᱚᱣᱟ ᱤᱫᱤ ᱠᱟᱛᱮᱫ ᱢᱮᱫᱦᱟ ᱨᱮ ᱪᱮᱫ ᱫᱩᱠ ᱢᱩᱞᱤᱱ ᱨᱮᱱᱟᱜ ᱟᱦᱞᱟ ᱜᱮ ᱵᱟᱹᱧ ᱧᱮᱞ ᱞᱮᱫ ᱛᱟᱭᱟ᱾ ᱡᱮᱱᱚ ᱟᱭᱟᱜ ᱡᱤᱭᱚᱱ ᱨᱮ ᱱᱚᱣᱟ ᱫᱚ ᱪᱮᱫ ᱦᱚᱸ ᱜᱮ ᱵᱟᱭ ᱢᱚᱱᱮ ᱡᱚᱝᱟ᱾ ᱯᱟᱹᱦᱤᱞ ᱞᱮᱠᱟᱜᱮ ᱢᱚᱪᱟᱨᱮ ᱞᱟᱸᱫᱟ ᱟᱨ ᱛᱷᱩᱛᱤ ᱛᱟᱢᱟᱥᱟ ᱛᱟᱭ᱾ ᱤᱧ ᱜᱤᱧ ᱠᱩᱞᱤᱭᱮ ᱠᱟᱱᱟ, "ᱢᱟᱱᱩ ᱫᱟᱫᱟ, ᱟᱢᱟᱜ ᱱᱚᱝᱠᱟᱱ ᱫᱚᱥᱟ ᱫᱚ ᱪᱤᱠᱟᱹᱛᱮ ᱦᱩᱭᱱᱟ?" ᱢᱤᱛᱟᱹᱧ ᱠᱟᱱᱟ, "ᱦᱟᱹᱛᱤ ᱞᱟᱜᱟᱛᱮ ᱵᱚᱠᱚᱧ, ᱦᱟᱹᱛᱤ ᱞᱟᱜᱟᱛᱮ᱾ ᱦᱟᱱᱟ ᱰᱷᱟᱸᱜᱟ ᱰᱷᱩᱝᱨᱤ ᱞᱟᱛᱟᱨ ᱢᱟᱹᱡᱷᱤ ᱦᱟᱲᱟᱢᱟᱜ ᱠᱷᱮᱛ ᱨᱮ ᱥᱚᱦᱨᱟᱭ ᱩᱢᱩᱜ ᱦᱤᱞᱳᱜ ᱦᱟᱹᱛᱤ ᱦᱩᱲᱩ ᱡᱚᱡᱚᱢ ᱠᱚ ᱟᱬᱜᱚ ᱞᱮᱱᱟ᱾ ᱩᱱᱠᱩ ᱞᱟᱜᱟ ᱨᱟᱠᱟᱵ ᱥᱮᱱ ᱠᱟᱛᱮᱫ ᱜᱮ ᱞᱚᱯᱚᱝ ᱠᱷᱮᱛ ᱨᱮᱱᱟᱜ ᱵᱷᱟᱸᱜᱟᱴ ᱟᱲᱮ ᱴᱷᱮᱱ ᱦᱩᱡᱟᱹᱝ ᱠᱟᱛᱮᱫ ᱜᱮ ᱱᱚᱝᱠᱟᱱ ᱠᱟᱞ ᱫᱚ ᱦᱩᱭ ᱟᱠᱟᱱ ᱛᱤᱧᱟ᱾" ᱢᱚᱪᱟ ᱯᱮᱨᱮᱡ ᱞᱟᱸᱫᱟ ᱟᱛᱮ ᱢᱤᱛᱟᱹᱧ ᱠᱟᱱᱟ, "ᱮᱭᱟ ᱵᱚᱠᱚᱧ, ᱟᱢᱟᱜ ᱦᱟᱱᱟ ᱜᱟᱭᱟᱱ ᱯᱩᱛᱷᱤ ᱨᱮ ᱠᱷᱚᱲᱫᱟᱣᱟᱜ ᱯᱟᱴ ᱫᱟᱹᱨᱩᱱᱤᱧ ᱚᱵᱷᱤᱱᱚᱭ ᱞᱮᱫ ᱛᱮᱜᱮ ᱡᱟᱹᱱᱤᱡ ᱥᱟᱹᱨᱤ ᱥᱟᱹᱨᱤ ᱜᱤᱧ ᱠᱷᱚᱲᱫᱟᱭᱮᱱᱟ ᱭᱟ", ᱢᱮᱱ ᱠᱟᱛᱮᱫ ᱜᱮ ᱟᱨᱦᱚᱸ ᱦᱚᱲᱢᱚ ᱫᱩᱞᱠᱟᱹᱣ ᱟᱛᱮ ᱞᱟᱸᱫᱟ ᱡᱚᱝ ᱠᱟᱱᱟᱭ᱾ ᱥᱟᱹᱨᱤᱜᱮ ᱢᱟᱱᱩ ᱫᱟᱫᱟ ᱫᱟᱹᱨᱩᱱ ᱜᱟᱭᱱᱟᱦᱟᱨᱤ ᱦᱚᱲ ᱜᱮ ᱠᱟᱱᱟᱭ᱾ ᱜᱟᱭᱟᱱ ᱨᱮ ᱡᱟᱦᱟᱸ ᱨᱳᱞ ᱜᱮᱢ ᱮᱢᱟᱭᱟ, ᱨᱟᱜ ᱞᱟᱸᱫᱟ ᱛᱮ ᱟᱹᱰᱤ ᱡᱚᱢᱚᱠ ᱜᱚᱫᱟᱭ ᱜᱟᱭᱟᱱ ᱢᱚᱧᱪᱚ ᱴᱷᱟᱶ᱾ ᱩᱱᱤᱭᱟᱜ ᱯᱟᱴ ᱧᱮᱞ ᱠᱟᱛᱮᱫ ᱟᱹᱰᱤ ᱧᱮᱧᱮᱞᱤᱭᱟᱹ ᱦᱚᱲ ᱴᱟᱠᱟ ᱢᱟᱞᱟ ᱛᱮ ᱢᱟᱞᱟ ᱠᱟᱛᱮᱫ ᱠᱚ ᱥᱟᱨᱦᱟᱣ ᱟᱠᱟᱫᱮᱭᱟ᱾ ᱱᱤᱛᱚᱜ ᱢᱚᱱᱮ ᱨᱮᱱᱟᱜ ᱯᱚᱨᱫᱟ ᱨᱮ ᱜᱟᱭᱟᱱ ᱨᱮᱱᱟᱜ ᱪᱤᱛᱟᱹᱨ ᱠᱚ ᱩᱯᱷᱞᱟᱹᱣ ᱨᱟᱠᱟᱵ ᱠᱟᱱᱟ᱾ ᱩᱭᱩᱝ ᱪᱩᱸᱰᱩᱜ ᱮᱫᱟᱭ ᱩᱱᱤᱭᱟᱜ ᱚᱵᱷᱤᱱᱚᱭ ᱨᱮᱱᱟᱜ ᱢᱩᱴᱷᱟᱹᱱ᱾ ᱢᱟᱱᱩ ᱫᱟ ᱫᱚ ᱟᱹᱰᱤ ᱥᱟᱯᱷᱟ ᱥᱚᱲᱟ ᱢᱚᱱᱮᱭᱟᱱ ᱦᱚᱲ ᱠᱟᱱᱟᱭ᱾ ᱟᱛᱳ ᱨᱮᱱ ᱥᱟᱱᱟᱢ ᱦᱚᱲᱟᱜ ᱠᱟᱹᱢᱤ ᱨᱮ ᱜᱚᱲᱚ ᱜᱚᱯᱚᱲᱚ ᱥᱮᱵᱟ ᱞᱮᱠᱟᱱ ᱠᱟᱹᱢᱤ ᱨᱮ ᱢᱚᱱᱮᱭ ᱵᱟᱹᱭ ᱫᱚᱦᱚ ᱠᱟᱛᱟᱭᱟ᱾ ᱵᱟᱹᱦᱩ ᱜᱤᱫᱟᱹᱨ ᱠᱟᱛᱮᱫ ᱥᱚᱝᱥᱟᱨ ᱨᱮ ᱟᱹᱰᱤ ᱦᱚᱲᱟᱜ ᱪᱟᱞ ᱪᱚᱞᱚᱱ ᱜᱮ ᱯᱟᱞᱴᱟᱣ ᱩᱛᱟᱹᱨ ᱟᱠᱟᱱᱟ᱾ ᱢᱮᱱᱠᱷᱟᱱ ᱢᱟᱱᱩ ᱫᱟᱫᱟ ᱫᱚ ᱮᱠᱟᱞ ᱡᱩᱫᱟᱹ ᱦᱚᱲ᱾ ᱥᱮᱫᱟᱭ ᱞᱮᱠᱟᱜᱮ ᱨᱤᱞᱟᱹᱢᱟᱞᱟ ᱢᱚᱱ ᱟᱛᱮᱫ ᱜᱮ ᱢᱮᱱᱟᱭᱟ᱾ ᱢᱤᱛᱟᱹᱧ ᱠᱟᱱᱟᱭ, "ᱵᱚᱠᱚᱧ, ᱱᱚᱣᱟ ᱡᱟᱸᱜᱟ ᱨᱟᱹᱯᱩᱫ ᱟᱠᱟᱱ ᱛᱤᱧᱟ᱾" ᱚᱱᱟ ᱢᱮᱱᱛᱮ ᱚᱠᱟ ᱨᱟᱹᱥᱠᱟᱹ ᱨᱮᱦᱚᱸ ᱵᱟᱭ ᱟᱴᱚᱠ ᱫᱚᱦᱚ ᱫᱟᱲᱮ ᱟᱠᱟᱫᱤᱧᱟ᱾ ᱵᱚᱠᱚᱧ, ᱡᱚᱠᱷᱚᱱ ᱢᱤᱫ ᱥᱮᱨᱢᱟ ᱜᱟᱱ ᱠᱷᱚᱨᱫᱟ ᱠᱟᱛᱮ ᱚᱲᱟᱜ ᱨᱮ ᱫᱩᱲᱩᱵ ᱤᱧ ᱛᱟᱦᱮᱸ ᱠᱟᱱᱟ, ᱢᱮᱱᱠᱷᱟᱱ ᱡᱚᱠᱷᱚᱱ ᱯᱟᱛᱟ ᱯᱚᱨᱚᱵᱽ ᱥᱮᱴᱮᱨᱚᱜᱼᱟ, ᱛᱩᱢᱫᱟᱹᱜ ᱴᱟᱢᱟᱠ ᱰᱷᱟᱠ ᱰᱷᱩᱲᱤ ᱥᱟᱰᱮᱭᱟ, ᱩᱱᱫᱚ ᱨᱟᱹᱥᱠᱟᱹ ᱛᱮ ᱢᱚᱱᱮ ᱪᱩᱦᱩᱞ ᱵᱩᱦᱩᱞᱚᱜ ᱛᱤᱧᱟ᱾ ᱯᱟᱛᱟ ᱴᱟᱺᱰᱤ ᱨᱮ ᱢᱚᱱᱮ ᱢᱟᱸᱰᱨᱟᱣ ᱵᱟᱲᱟᱭ ᱛᱤᱧᱟ᱾ ᱠᱩᱞᱦᱤ ᱯᱤᱸᱰᱟᱹ ᱨᱮ ᱚᱰᱚᱠ ᱠᱟᱛᱮ ᱴᱷᱮᱸᱜᱟ ᱥᱟᱵ ᱠᱟᱛᱮ ᱫᱟᱭᱟ ᱜᱮ ᱫᱩᱲᱩᱵ ᱠᱚᱜ ᱟᱹᱧ᱾ ᱡᱟᱦᱟᱸᱭ ᱯᱟᱛᱟ ᱧᱮᱞ ᱠᱚ ᱨᱩᱣᱟᱹᱲ ᱦᱤᱡᱩᱜ ᱠᱟᱱᱟ, ᱦᱚᱦᱚ ᱛᱤᱸᱜᱩ ᱠᱟᱛᱮ ᱠᱩᱞᱤ ᱞᱮᱫ ᱠᱚᱣᱟᱹᱧ, "ᱪᱮᱞᱮ ᱵᱚᱭᱦᱟ ᱥᱮ ᱪᱮᱞᱮ ᱵᱩᱲᱦᱤ, ᱯᱟᱛᱟ ᱴᱟᱺᱰᱤ ᱯᱮ ᱥᱮᱱ ᱮᱱ ᱫᱚ, ᱪᱮᱫ ᱞᱮᱠᱟ ᱦᱚᱲ ᱠᱚ ᱡᱟᱣᱨᱟ ᱟᱠᱟᱱᱟ? ᱛᱤᱱᱟᱹᱜ ᱫᱚᱞ ᱮᱱᱮᱡ ᱥᱮᱨᱮᱧ ᱠᱚ ᱦᱮᱡ ᱟᱠᱟᱱᱟ? ᱛᱤᱱᱟᱹᱜ ᱡᱚᱲ ᱰᱷᱟᱠ ᱴᱟᱢᱟᱠ ᱥᱮᱴᱮᱨ ᱟᱠᱟᱱᱟ?" ᱱᱚᱝᱠᱟᱱ ᱠᱩᱞᱤ ᱠᱟᱛᱮᱫ ᱜᱮ ᱨᱩᱥᱤᱠᱟ ᱢᱚᱱᱮᱧ ᱵᱚᱫᱷᱟᱣ ᱟᱹᱜᱩ ᱟᱠᱟᱫ ᱛᱤᱧᱟ᱾ ᱪᱟᱸᱫᱚ ᱵᱚᱸᱜᱟ ᱴᱷᱮᱱ ᱫᱤᱱ ᱜᱮ ᱡᱚᱲ ᱛᱤᱛᱮ ᱡᱚᱦᱟᱨ ᱠᱟᱛᱮᱧ ᱢᱮᱛᱟᱭᱟ, "ᱦᱮᱸᱫᱟ ᱪᱟᱸᱫᱚ ᱵᱚᱸᱜᱟ, ᱱᱚᱝᱠᱟᱱ ᱨᱩᱥᱤᱠᱟ ᱢᱚᱱᱮ ᱡᱤᱣᱤ ᱦᱚᱲ ᱱᱚᱝᱠᱟᱱ ᱫᱩᱠ ᱫᱚᱨᱭᱟ ᱨᱮ ᱚᱛᱟ ᱚᱵᱚᱨ ᱠᱟᱛᱮ ᱪᱮᱫ ᱫᱚᱢ ᱨᱟᱹᱥᱠᱟᱹ ᱡᱚᱝ ᱠᱟᱱᱟ? ᱫᱮ ᱜᱚᱸᱥᱟᱭ, ᱱᱟᱭᱛᱮ ᱱᱟᱯᱟᱭ ᱛᱮ ᱵᱮᱥ ᱠᱟᱹᱧ ᱢᱮ᱾" ᱥᱟᱹᱨᱤ ᱥᱟᱹᱨᱤ ᱜᱮ ᱵᱚᱭᱦᱟ, ᱵᱟᱹᱭ ᱵᱟᱹᱭ ᱛᱮ ᱦᱟᱹᱥᱩ ᱢᱟᱹᱥᱩ ᱪᱟᱵᱟ ᱩᱛᱟᱹᱨᱮᱱ ᱛᱤᱧᱟ᱾ ᱮᱱᱮ ᱠᱷᱚᱲᱮᱫ ᱠᱷᱚᱲᱮᱫ ᱛᱮᱫ ᱜᱮ ᱢᱮᱱᱟᱜ ᱛᱤᱧᱟ᱾ ᱚᱱᱟᱛᱮ ᱤᱧ ᱫᱚ ᱪᱟᱸᱫᱚ ᱵᱚᱸᱜᱟ ᱢᱟᱱᱟᱣ ᱨᱮ ᱥᱟᱞᱮ ᱠᱮ ᱥᱟᱞᱮ ᱢᱟᱜᱽ ᱥᱤᱢ, ᱮᱨᱚᱜ ᱥᱤᱢ, ᱡᱟᱱᱛᱷᱟᱲ ᱠᱚᱨᱮ ᱵᱟᱦᱟ, ᱥᱚᱦᱨᱟᱭ ᱵᱚᱸᱜᱟ ᱵᱩᱨᱩ ᱫᱚ ᱟᱹᱰᱤ ᱱᱮᱢᱟᱪᱟᱨ ᱠᱟᱛᱮᱫ, ᱩᱯᱟᱹᱥ ᱛᱤᱨᱟᱹᱥ ᱠᱟᱛᱮᱫ ᱮᱱ ᱦᱤᱞᱳᱜ ᱫᱚ ᱪᱟᱸᱫᱚ ᱵᱚᱸᱜᱟ ᱵᱟᱹᱧ ᱯᱮᱨᱮᱡ ᱢᱟᱲᱟᱝ ᱞᱮᱠᱷᱟᱱ ᱫᱟᱜ ᱦᱚᱸ ᱵᱟᱹᱧ ᱧᱩᱭᱟ᱾ ᱥᱟᱹᱨᱤᱜᱮ ᱢᱟᱱᱩ ᱫᱟᱫᱟ ᱫᱚ ᱡᱮᱢᱚᱱᱮ ᱞᱟᱹᱭᱟ, ᱛᱮᱢᱚᱱ ᱜᱮᱭ ᱠᱟᱹᱢᱤᱭᱟ᱾ ᱯᱟᱹᱦᱤᱞ ᱡᱚᱢ ᱦᱚᱸ ᱡᱮᱢᱚᱱᱮ ᱡᱚᱢᱮᱫ ᱛᱟᱦᱮᱸᱫ, ᱠᱟᱹᱢᱤ ᱦᱚᱸ ᱛᱮᱢᱚᱱ ᱜᱮᱭ ᱠᱟᱹᱢᱤᱭᱮᱫ ᱛᱟᱦᱮᱸᱫ᱾ ᱥᱟᱨᱡᱚᱢ ᱯᱚᱦᱟ ᱞᱮᱠᱟ ᱥᱚᱡᱷᱮ ᱥᱟᱺᱦᱤᱡ ᱫᱟᱲ ᱢᱟᱠᱟᱲ ᱠᱚᱲᱟ᱾ ᱵᱚᱞ ᱠᱷᱮᱞ ᱦᱚᱸ ᱫᱚᱢᱮᱭ ᱠᱷᱮᱞ ᱫᱟᱲᱮᱭᱟᱜ ᱠᱟᱱ ᱛᱟᱦᱮᱸᱫ᱾ ᱚᱱᱟᱛᱮ ᱜᱚᱴᱟ ᱜᱮ ᱠᱷᱮᱞ ᱞᱟᱹᱜᱤᱫ ᱠᱚ ᱵᱟᱹᱱᱤᱡᱽ ᱤᱫᱤᱭᱮ ᱠᱟᱱ ᱛᱟᱦᱮᱸᱫ᱾ ᱢᱤᱫ ᱫᱷᱟᱣ ᱪᱤᱨᱩᱰᱤ ᱵᱚᱞ ᱮᱱᱮᱡ ᱞᱮ ᱥᱮᱱ ᱟᱠᱟᱱᱟ᱾ ᱨᱩᱣᱟᱹᱲ ᱦᱤᱡᱩᱜ ᱥᱚᱢᱚᱭ ᱫᱚᱢᱮ ᱨᱮᱸᱜᱮᱡ ᱛᱮ ᱞᱟᱡ ᱡᱚᱞᱟᱜ ᱠᱟᱱ ᱛᱟᱞᱮᱭᱟ᱾ ᱠᱩᱭᱞᱟᱹᱯᱟᱞ ᱦᱳᱴᱮᱞ ᱨᱮ ᱫᱟᱠᱟ ᱡᱚᱢ ᱞᱮ ᱵᱚᱞᱚᱭᱮᱱᱟ᱾ ᱫᱚᱠᱟᱱ ᱨᱮ ᱦᱳᱴᱮᱞ ᱨᱮᱱ ᱢᱟᱹᱞᱤᱠ ᱞᱮ ᱠᱩᱞᱤᱭᱮ ᱠᱟᱱᱟ, "ᱞᱟᱡ ᱯᱮᱨᱮᱡ ᱡᱚᱢ ᱵᱤᱜ ᱞᱟᱹᱜᱤᱫ ᱛᱤᱱᱟᱹᱜ ᱮᱢ ᱦᱟᱛᱟᱣᱟ?" ᱦᱳᱴᱮᱞ ᱢᱟᱹᱞᱤᱠᱮ ᱢᱮᱱ ᱠᱮᱫᱟ, "3 ᱴᱟᱠᱟ᱾" ᱡᱚᱢ ᱞᱮ ᱫᱩᱲᱩᱵ ᱮᱱᱟ᱾ ᱢᱟᱱᱩᱫᱟ ᱮᱠᱞᱟ ᱜᱮ ᱯᱩᱱ ᱯᱟᱛᱲᱟ ᱫᱟᱠᱟᱭ ᱡᱚᱢ ᱠᱮᱫᱟ᱾ ᱟᱨᱦᱚᱸ ᱡᱩᱴᱤᱡ ᱮ ᱠᱷᱚᱡᱽ ᱠᱟᱱᱟ᱾ ᱦᱳᱴᱮᱞ ᱢᱟᱹᱞᱤᱠᱮ ᱢᱮᱱ ᱠᱮᱫᱟ, "ᱫᱟᱠᱟ ᱟᱫᱚ ᱵᱟᱹᱱᱩᱜᱼᱟ, ᱡᱚᱛᱚ ᱪᱟᱵᱟᱭᱮᱱᱟ᱾" ᱢᱟᱱᱩᱫᱟᱭ ᱢᱮᱱ ᱠᱮᱫᱟ, "ᱞᱟᱡ ᱛᱚ ᱵᱟᱝ ᱵᱤ ᱞᱮᱱ ᱛᱟᱞᱮᱭᱟ, ᱪᱤᱠᱟᱹᱛᱮ 3 ᱴᱟᱠᱟ ᱯᱩᱨᱟᱹ ᱫᱚᱞᱮ ᱮᱢᱟᱢᱟ? ᱚᱱᱟ ᱨᱮᱱᱟᱜ ᱚᱨᱫᱷᱮᱠ ᱞᱮ ᱮᱢᱟᱢᱟ, ᱵᱩᱡᱽ ᱠᱮᱫᱟᱢ?" ᱦᱳᱴᱮᱞ ᱢᱟᱹᱞᱤᱠᱮ ᱢᱮᱱ ᱠᱮᱫᱟ, "ᱵᱟᱯ ᱨᱮ ᱵᱟᱯ, ᱱᱚᱝᱠᱟᱱ ᱡᱚᱡᱚᱢ ᱦᱚᱲ ᱫᱚ ᱛᱤᱥ ᱦᱚᱸ ᱵᱟᱹᱧ ᱧᱮᱞ ᱟᱠᱟᱱᱟ᱾ ᱯᱩᱱ ᱦᱚᱲᱛᱮ ᱢᱤᱫ ᱡᱷᱩᱲᱤ ᱫᱟᱠᱟ ᱠᱚ ᱡᱚᱢ ᱪᱟᱵᱟ ᱠᱮᱫᱟ᱾ ᱟᱞᱮ ᱞᱮ ᱢᱮᱱ ᱠᱮᱫᱟ, "ᱠᱚᱲᱟ ᱧᱮᱞᱮ ᱢᱮ, ᱛᱤᱱ ᱢᱟᱨᱟᱝ ᱫᱟᱭᱚᱜ ᱫᱟᱭᱚᱜ ᱠᱚᱲᱟ, ᱵᱤᱱ ᱡᱚᱢ ᱛᱮᱠᱤ ᱱᱚᱝᱠᱟᱱ ᱦᱚᱲᱢᱚ ᱛᱟᱭ?" ᱚᱱᱮ ᱩᱱ ᱠᱷᱚᱱ ᱜᱮ ᱩᱱᱤ ᱦᱳᱴᱮᱞ ᱢᱟᱹᱞᱤᱠ ᱟᱭᱟᱜ ᱦᱳᱴᱮᱞ ᱨᱮ 3 ᱴᱟᱠᱟ ᱛᱮ ᱞᱟᱡ ᱵᱤ ᱯᱷᱩᱨᱟᱹᱱ ᱛᱮ ᱡᱚᱢ ᱧᱩ ᱫᱚᱭ ᱵᱚᱱᱫᱚ ᱩᱛᱟᱹᱨ ᱠᱮᱫ ᱛᱟᱭᱟ᱾ ᱪᱟ ᱧᱩ ᱧᱩ ᱛᱮ ᱢᱤᱛᱟᱹᱧ ᱠᱟᱱᱟᱭ, "ᱵᱚᱠᱚᱧ, ᱱᱚᱣᱟ ᱡᱟᱸᱜᱟ ᱨᱟᱹᱯᱩᱫ ᱠᱟᱛᱮ ᱦᱚᱸ ᱡᱚᱠᱷᱚᱱ ᱦᱚᱲᱢᱚ ᱨᱮ ᱨᱟᱹᱥᱠᱟᱹ ᱵᱷᱤᱡᱟᱹᱣᱤᱧᱟ ᱵᱟᱝ, ᱠᱷᱚᱨᱫᱟ ᱢᱚᱨᱫᱟ ᱡᱷᱚᱛᱚ ᱚᱴᱟᱝ ᱪᱟᱵᱟᱜᱼᱟ᱾ ᱪᱮᱫ ᱦᱩᱭᱩᱜᱼᱟ ᱱᱚᱣᱟ ᱵᱟᱨᱥᱤᱧ ᱜᱟᱱ ᱟᱨᱥᱤ ᱞᱮᱠᱟᱱ ᱡᱤᱵᱚᱱ ᱨᱮ? ᱠᱚᱨᱢᱚ ᱨᱮ, ᱡᱤᱵᱚᱱ ᱨᱮ ᱟᱢᱟᱜ ᱚᱠᱟ ᱞᱮᱠᱟ ᱞᱤᱠᱷᱚᱱ ᱡᱚᱱᱚᱢ ᱡᱚᱱᱚᱢᱮᱢ ᱫᱚᱦᱚ ᱟᱠᱟᱱᱟ, ᱚᱱᱟ ᱞᱮᱠᱟ ᱜᱮ ᱦᱩᱭᱩᱜᱼᱟ᱾ ᱪᱟᱸᱫᱚ ᱵᱚᱸᱜᱟ ᱟᱢᱮ ᱤᱫᱤ ᱢᱮᱭᱟ, ᱟᱹᱜᱩ ᱢᱮᱭᱟ, ᱟᱢ ᱟᱛᱮᱫ ᱪᱮᱫ ᱞᱮᱠᱟ ᱞᱤᱞᱟᱹ ᱛᱟᱭ, ᱟᱯᱱᱟᱨ ᱫᱚ ᱪᱤᱠᱟᱹᱛᱮᱢ ᱵᱟᱰᱟᱭᱟ? ᱚᱱᱟ ᱠᱤ ᱵᱚᱱ ᱞᱟᱹᱭ ᱠᱮᱭᱟ? ᱚᱠᱚᱭ ᱦᱚᱸ ᱚᱦᱚ ᱵᱚᱱ ᱞᱟᱹᱭ ᱠᱮᱭᱟ᱾" ᱢᱮᱱ ᱠᱟᱛᱮᱫ ᱜᱮ ᱟᱨᱦᱚᱸ ᱥᱟᱲ ᱵᱟᱦᱟ ᱞᱮᱠᱟ ᱢᱚᱪᱟ ᱠᱷᱚᱱ ᱞᱟᱸᱫᱟ ᱯᱷᱟᱱᱴᱤᱞ ᱩᱰᱩᱠᱮᱱ ᱛᱟᱭᱟ᱾ ᱩᱱᱤᱭᱟᱜ ᱞᱟᱸᱫᱟ ᱧᱮᱞ ᱠᱟᱛᱮ ᱟᱯᱱᱟᱨᱟᱜ ᱦᱚᱸ ᱞᱟᱸᱫᱟ ᱟᱡ ᱛᱮᱜᱮ ᱠᱩᱴᱞᱟᱹ ᱩᱰᱩᱠ ᱜᱚᱫᱚᱜ ᱛᱟᱢᱟ᱾ ᱟᱨᱦᱚᱸᱭ ᱢᱮᱱ ᱤᱫᱤᱭᱮᱫᱟ, "ᱮᱠᱞᱟ ᱡᱤᱵᱚᱱ ᱠᱤ ᱟᱨ ᱡᱤᱵᱚᱱ ᱠᱟᱱᱟ ᱭᱟ ᱵᱚᱭᱦᱟ? ᱮᱠᱞᱟ ᱫᱚ ᱚᱠᱚᱭᱟᱜ ᱡᱤᱵᱚᱱ? ᱦᱟᱱᱠᱩ ᱥᱟᱫᱷᱩ ᱡᱩᱜᱤ ᱠᱚᱣᱟᱜ ᱡᱤᱵᱚᱱ ᱦᱩᱭ ᱫᱟᱲᱮᱭᱟᱜᱼᱟ᱾ ᱤᱧ ᱛᱚ ᱟᱨ ᱚᱱᱠᱟᱱ ᱦᱚᱲ ᱫᱩᱧ ᱵᱟᱝ ᱠᱟᱱᱟ᱾ ᱤᱧ ᱫᱚ ᱨᱩᱥᱤᱠᱟ ᱦᱚᱲ᱾ ᱮᱱᱮᱡ ᱥᱮᱨᱮᱧ ᱨᱩᱧ ᱟᱸᱡᱚᱢ ᱞᱮᱠᱷᱟᱱ ᱦᱚᱲᱢᱚ ᱫᱚᱞᱮᱜ ᱛᱤᱧᱟ, ᱡᱟᱸᱜᱟ ᱪᱤᱞᱠᱟᱹᱜ ᱛᱤᱧᱟ᱾ ᱱᱚᱣᱟ ᱦᱚᱲᱢᱚ ᱨᱮ ᱡᱤᱣᱤ ᱛᱟᱦᱮᱱ ᱵᱷᱳᱨ ᱨᱟᱹᱥᱠᱟᱹ ᱨᱚᱢᱚᱡᱽ ᱡᱚᱝ ᱢᱮ᱾ ᱱᱚᱣᱟ ᱦᱚᱲᱢᱚ ᱫᱚ ᱵᱷᱚᱡᱽ ᱨᱮᱱᱟᱜ ᱯᱟᱛᱲᱟ ᱫᱟᱠᱟ ᱞᱮᱠᱟ᱾ ᱛᱤᱱ ᱜᱷᱟᱹᱲᱤᱡ ᱯᱟᱛᱲᱟ ᱨᱮ ᱫᱟᱠᱟ ᱛᱟᱦᱮᱱᱟ, ᱩᱱ ᱜᱷᱟᱹᱲᱤᱡ ᱜᱮᱠᱚ ᱦᱚᱨᱦᱚᱭᱟ᱾ ᱯᱟᱛᱲᱟ ᱨᱮ ᱫᱟᱠᱟ ᱪᱟᱵᱟ ᱞᱮᱱᱠᱷᱟᱱ ᱡᱚᱛᱚ ᱠᱚ ᱪᱟᱯᱟᱫ ᱜᱤᱰᱤ ᱠᱟᱜᱼᱟ᱾ ᱚᱱᱠᱟ ᱜᱮ ᱦᱚᱲᱢᱚ ᱨᱮᱦᱚᱸ ᱡᱤᱣᱤ ᱡᱤᱵᱚᱱ ᱥᱮᱨ ᱪᱟᱣᱞᱮ ᱛᱟᱦᱮᱱ ᱵᱷᱳᱨ ᱜᱮ ᱱᱚᱣᱟ ᱦᱚᱲᱢᱚ ᱨᱮ ᱟᱫᱚᱨ ᱫᱩᱞᱟᱹᱲ ᱥᱚᱦᱟᱜᱮᱢ ᱧᱟᱢᱟ᱾ ᱮᱱᱮᱡ ᱥᱮᱨᱮᱧ ᱡᱚᱝ ᱨᱮ ᱟᱫᱚᱨ ᱢᱮᱭᱟ ᱠᱚ, ᱥᱚᱦᱟᱜ ᱟᱛᱮᱫ ᱠᱚᱠᱮ ᱢᱮᱭᱟ ᱠᱚ᱾ ᱡᱤᱣᱤ ᱪᱟᱞᱟᱣ ᱞᱮᱱᱠᱷᱟᱱ ᱡᱷᱚᱛᱚ ᱠᱚ ᱫᱟᱹᱲ ᱵᱟᱹᱜᱤᱭᱟᱢᱟ, ᱪᱟᱯᱟᱫ ᱜᱤᱰᱤ ᱠᱟᱢᱟ ᱠᱚ᱾ ᱟᱹᱞᱤᱧ ᱥᱟᱢᱟᱝ ᱥᱟᱢᱟᱝ ᱛᱮ ᱵᱟᱨ ᱯᱮ ᱫᱚᱞ ᱢᱟᱹᱫᱟᱹᱲᱤᱭᱟᱹ ᱱᱟᱪᱚᱱᱤ ᱠᱚ ᱮᱱᱮᱡ ᱮᱱᱮᱡ ᱛᱮᱠᱚ ᱵᱚᱞᱚᱭᱮᱱᱟ᱾ ᱧᱮᱞ ᱧᱮᱞᱛᱮ ᱯᱟᱛᱟ ᱴᱟᱺᱰᱤ ᱵᱩᱨᱩᱫ ᱵᱩᱨᱩᱫ ᱦᱚᱲ ᱛᱮᱠᱚ ᱯᱮᱨᱮᱡ ᱪᱟᱵᱟ ᱠᱮᱫᱟ᱾ ᱵᱮᱲᱟ ᱦᱚᱸ ᱰᱩᱵᱩᱡᱚᱜ ᱢᱟᱲᱟᱝ ᱡᱷᱚᱞᱯᱚᱞ ᱥᱚᱱᱮᱨ ᱟᱦᱞᱟᱛᱮ ᱟᱹᱰᱤ ᱢᱚᱡᱽ ᱢᱚᱱᱮ ᱦᱟᱹᱨ ᱯᱚᱨᱤᱵᱮᱥᱮ ᱛᱮᱭᱟᱨ ᱦᱚᱴᱚ ᱠᱟᱜ ᱠᱟᱱᱟ᱾ ᱥᱤᱸᱜᱟᱹᱲᱟ ᱞᱟᱹᱰᱩ ᱡᱚᱢ ᱠᱟᱛᱮ ᱛᱷᱩᱛᱤ ᱛᱷᱩᱛᱤ ᱛᱮ ᱪᱟ ᱧᱩ ᱦᱚᱸ ᱦᱩᱭ ᱟᱠᱟᱱ ᱛᱟᱹᱞᱤᱧᱟ᱾ ᱢᱟᱱᱩ ᱫᱟᱫᱟ ᱟᱫᱚ ᱫᱩᱲᱩᱵ ᱨᱮ ᱛᱟᱦᱮᱱ ᱵᱟᱝ ᱵᱩᱡᱷᱟᱹᱣ ᱮ ᱠᱟᱱᱟ᱾ ᱢᱮᱱ ᱠᱮᱫᱟᱭ, "ᱪᱚᱞᱚ ᱵᱚᱠᱚᱧ, ᱟᱠᱷᱲᱟ ᱛᱟᱞᱟ ᱥᱮᱫ ᱞᱟᱝ ᱵᱚᱞᱚ ᱞᱮᱱ ᱜᱮ᱾ ᱱᱚᱣᱟ ᱡᱤᱵᱚᱱ ᱨᱮ ᱡᱚᱢ ᱢᱮ, ᱧᱩᱭ ᱢᱮ, ᱠᱟᱹᱢᱤ ᱢᱮ ᱟᱨ ᱨᱟᱹᱥᱠᱟᱹ ᱥᱩᱞᱟᱹᱝ ᱡᱚᱝ ᱢᱮ᱾ ᱱᱚᱣᱟ ᱡᱤᱵᱚᱱ ᱨᱮ ᱨᱟᱹᱥᱠᱟᱹ ᱡᱩᱫᱤ ᱵᱟᱹᱱᱩᱜ ᱛᱟᱢᱟ ᱵᱚᱭᱦᱟ, ᱛᱟᱦᱞᱮ ᱢᱟᱹᱱᱢᱤ ᱡᱚᱱᱚᱢ ᱜᱮ ᱢᱤᱪᱷᱟᱹ ᱛᱟᱢᱟᱭᱟ ᱵᱚᱭᱦᱟ᱾" ᱟᱠᱷᱲᱟ ᱨᱮ ᱧᱮᱞ ᱠᱚᱣᱟᱞᱤᱧ ᱯᱟᱦᱟᱲᱯᱩᱨ ᱨᱮᱱ ᱮᱱᱮᱡ ᱫᱚᱞ ᱞᱤᱠᱤᱫ ᱞᱤᱠᱤᱫ ᱠᱚ ᱮᱱᱮᱡ ᱠᱟᱱᱟ᱾ ᱟᱹᱰᱤ ᱢᱟᱨᱟᱝ ᱡᱷᱟᱵᱟᱨᱟᱹᱞᱤ ᱯᱟᱝᱠᱷᱟ ᱛᱮ ᱱᱟᱪᱩᱱᱤ ᱢᱟᱹᱫᱟᱹᱲᱤᱭᱟᱹ ᱠᱚ ᱮᱭᱮᱨᱮᱫ ᱠᱚᱣᱟ᱾ ᱢᱟᱹᱫᱟᱹᱲᱤᱭᱟᱹ ᱠᱚ ᱵᱟᱹᱡᱤ ᱟᱛᱮᱫ ᱛᱩᱢᱫᱟᱹᱜ ᱴᱟᱢᱟᱠ ᱠᱚ ᱨᱩᱨᱩ ᱠᱟᱱᱟ᱾ ᱫᱟᱢᱯᱟᱲᱟ ᱥᱮᱫ ᱨᱮᱱ ᱱᱟᱪᱚᱱᱤ ᱠᱚ ᱥᱟᱵ ᱟᱠᱟᱱᱟ᱾ ᱛᱤᱨᱮ ᱵᱟᱹᱡᱩ, ᱢᱩᱨᱮ ᱞᱩᱞᱩᱠ ᱦᱤᱞᱟᱹᱜ ᱠᱟᱱᱟ᱾ ᱵᱚᱦᱚᱜ ᱨᱮ ᱟᱨᱟᱜ ᱯᱷᱤᱛᱟᱹ ᱦᱮᱸᱥᱟᱜ ᱥᱟᱠᱟᱢ ᱞᱮᱠᱟ ᱦᱤᱯᱤᱲ ᱦᱤᱯᱤᱲᱚᱜ ᱠᱟᱱᱟ᱾ ᱢᱟᱱᱩ ᱫᱟ ᱢᱤᱫ ᱜᱷᱟᱹᱲᱤᱡ ᱛᱤᱸᱜᱩ ᱠᱟᱛᱮ ᱜᱮ ᱢᱮᱱ ᱠᱮᱫᱟᱭ, "ᱵᱚᱭᱦᱟ, ᱪᱚᱞᱚ ᱮᱱᱮᱡ ᱞᱟᱝ ᱥᱟᱵ ᱞᱮᱱ ᱜᱮ᱾" ᱢᱮᱛᱟᱭ ᱠᱟᱹᱱᱟᱹᱧ, "ᱫᱟᱫᱟ, ᱟᱢ ᱠᱷᱚᱨᱫᱟ ᱫᱚ ᱪᱮᱫ ᱮᱢ ᱮᱱᱮᱡᱟ?" ᱢᱮᱱ ᱠᱮᱫᱟᱭ, "ᱮᱱᱮᱡ ᱥᱮᱨᱮᱧ ᱞᱟᱹᱜᱤᱫ ᱤᱧ ᱦᱮᱡ ᱟᱠᱟᱱᱟ, ᱤᱧ ᱫᱚ ᱨᱩᱥᱤᱠᱟ ᱦᱚᱲ, ᱛᱤᱸᱜᱩ ᱜᱟᱸᱰᱮ ᱠᱟᱛᱮ ᱧᱮᱧᱮᱞ ᱞᱟᱹᱜᱤᱫ ᱫᱚ ᱵᱟᱹᱧ ᱦᱮᱡ ᱟᱠᱟᱱᱟ᱾" ᱢᱮᱱ ᱠᱟᱛᱮ ᱜᱮ ᱞᱟᱦᱟ ᱥᱮᱱ ᱠᱟᱛᱮ ᱮᱱᱮᱡ ᱮ ᱥᱟᱵ ᱮᱱᱟ᱾ ᱩᱱᱤᱭᱟᱜ ᱨᱟᱹᱥᱠᱟᱹ ᱟᱨ ᱮᱱᱮᱡ ᱧᱮᱞ ᱠᱟᱛᱮ ᱤᱧ ᱢᱚᱛᱚ ᱫᱚ ᱵᱟᱝ, ᱟᱠᱷᱲᱟ ᱨᱮᱱ ᱥᱟᱱᱟᱢ ᱦᱚᱲ ᱦᱟᱦᱟᱲᱟᱜ ᱠᱟᱛᱮ ᱩᱱᱤ ᱥᱮᱫ ᱠᱚ ᱠᱚᱭᱚᱜ ᱟᱠᱟᱫᱟ᱾ ᱩᱱᱠᱩᱣᱟᱜ ᱢᱚᱪᱟ ᱠᱷᱚᱱ ᱦᱚᱸ ᱟᱸᱡᱚᱢ ᱮᱱᱟ, ᱨᱩᱥᱤᱠᱟ ᱢᱚᱱᱮ ᱠᱷᱚᱨᱫᱟ ᱠᱟᱛᱮᱫ ᱦᱚᱸ ᱵᱟᱭ ᱚᱨ ᱫᱚᱦᱚ ᱫᱟᱲᱮᱭᱟᱫᱟ᱾ ᱩᱱᱤᱭᱟᱜ ᱦᱚᱲᱢᱚ ᱢᱚᱱᱮ ᱡᱤᱣᱤ ᱨᱮ ᱛᱤᱱᱟᱹᱜ ᱨᱟᱹᱥᱠᱟᱹ ᱢᱮᱱᱟᱜᱼᱟ, ᱚᱱᱟ ᱜᱮ ᱠᱮᱪᱮᱞ ᱚᱰᱚᱠᱚᱜ ᱠᱟᱱᱟ᱾ ᱵᱷᱩᱸᱰᱨᱩ ᱰᱟᱸᱜᱟ ᱨᱮᱱ ᱥᱚᱫᱟᱭ ᱦᱟᱲᱟᱢ ᱫᱚᱭ ᱞᱟᱹᱭ ᱩᱛᱟᱹᱨ ᱜᱚᱫ ᱠᱮᱫᱟ, "ᱦᱮᱸ, ᱨᱩᱥᱤᱠᱟ ᱠᱟᱱᱟᱭ ᱵᱚᱴᱷᱮ᱾ ᱞᱤᱥᱚᱭ ᱞᱚᱥᱚᱭ ᱠᱟᱥᱚ ᱫᱷᱩᱛᱤ ᱮᱱᱮᱡ ᱛᱟᱞᱛᱮ ᱞᱤᱯᱷᱤᱨ ᱞᱤᱯᱷᱤᱨ ᱞᱟᱲᱟᱜ ᱠᱟᱱᱟ᱾" ᱛᱚᱲᱟᱣ ᱠᱟᱛᱮ ᱨᱩ ᱠᱚ ᱢᱩᱪᱟᱹᱫ ᱠᱮᱫ ᱠᱷᱟᱱ ᱢᱟᱱᱩ ᱫᱟᱫᱟᱭ ᱢᱮᱱ ᱜᱚᱫ ᱠᱮᱫᱟ, "ᱦᱟᱯᱮ ᱵᱚᱭᱦᱟ, ᱤᱧ ᱢᱤᱫ ᱫᱷᱟᱣ ᱤᱧ ᱥᱮᱨᱮᱧ ᱞᱮᱛᱟᱵᱚᱱ ᱜᱮ᱾ ᱢᱚᱱᱮ ᱪᱟᱞᱟᱜ ᱢᱚᱱᱮᱢ ᱧᱟᱢᱟ, ᱡᱤᱣᱤ ᱪᱟᱞᱟᱜ ᱡᱤᱣᱤ ᱫᱚ ᱵᱟᱪᱚᱢ ᱧᱟᱢᱟ᱾ ᱦᱚᱭ ᱡᱤᱣᱤ ᱦᱚᱭ ᱨᱮ ᱢᱮᱥᱟᱜᱼᱟ, ᱱᱚᱣᱟ ᱦᱚᱲᱢᱚ ᱦᱟᱥᱟ ᱨᱮ ᱢᱮᱥᱟᱜ ᱫᱚ᱾ ᱵᱟᱨ ᱥᱤᱧ ᱞᱟᱹᱜᱤᱫ ᱱᱚᱣᱟ ᱡᱤᱵᱚᱱ ᱱᱚᱣᱟ ᱫᱷᱟᱹᱨᱛᱤ ᱨᱮ᱾" ᱱᱟᱪᱩᱱᱤ ᱠᱚ ᱛᱮᱞᱟ ᱜᱚᱫ ᱠᱮᱫᱟ᱾ ᱮᱱᱮᱡ ᱥᱮᱨᱮᱧ ᱛᱮ ᱢᱤᱫ ᱧᱤᱫᱟᱹ ᱟᱸᱜᱟᱭᱮᱱᱟ᱾ ᱥᱮᱛᱟᱜ ᱵᱮᱲᱟ ᱞᱟᱹᱰᱩ ᱫᱚᱠᱟᱱ ᱨᱮ ᱞᱟᱹᱰᱩ ᱡᱚᱢ ᱠᱟᱛᱮᱫ ᱟᱨ ᱞᱟᱹᱰᱩ ᱠᱤᱨᱤᱧ ᱠᱟᱛᱮᱫ ᱚᱲᱟᱜ ᱥᱮᱫ ᱞᱤᱧ ᱢᱚᱦᱰᱟᱭᱮᱱᱟ᱾ ᱢᱤᱛᱟᱹᱧ ᱠᱟᱱᱟᱭ, "ᱵᱚᱠᱚᱧ, ᱪᱚᱞᱚ ᱟᱞᱮ ᱚᱲᱟᱜ ᱥᱮᱫ ᱛᱮᱜᱮ ᱪᱟᱞᱟᱜ ᱢᱮ᱾ ᱛᱚᱵᱮ ᱞᱟᱹᱭ ᱫᱚᱦᱚᱣᱟᱢ ᱠᱟᱹᱱᱟᱹᱧ, ᱟᱢ ᱦᱤᱞᱤ ᱴᱷᱮᱱ ᱫᱚ ᱮᱠᱟᱞ ᱟᱞᱚᱢ ᱞᱟᱹᱭᱟᱹᱧᱟ ᱢᱤᱫ ᱧᱤᱫᱟᱹᱧ ᱮᱱᱮᱡ ᱟᱸᱜᱟ ᱟᱠᱟᱫᱟ ᱢᱮᱱᱛᱮ, ᱵᱟᱝᱠᱷᱟᱱ ᱮᱜᱮᱨ ᱛᱮ ᱡᱚᱸᱰᱨᱟ ᱟᱹᱛᱟᱹᱧᱟ᱾ ᱢᱤᱛᱟᱹᱧᱟᱭ, ᱠᱟᱹᱢᱤ ᱡᱚᱦᱚᱜ ᱫᱚᱢ ᱠᱷᱚᱲᱫᱟᱜᱼᱟ ᱟᱨ ᱮᱱᱮᱡ ᱥᱮᱨᱮᱧ ᱡᱚᱦᱚᱜ ᱫᱚ ᱠᱷᱚᱲᱫᱟ ᱢᱚᱲᱫᱟ ᱪᱟᱵᱟᱜ ᱛᱟᱢᱟ ᱵᱟᱝ?" ᱢᱟᱱᱩ ᱫᱟᱫᱟᱧ ᱢᱮᱛᱟᱫᱮᱭᱟ, "ᱵᱟᱝ ᱫᱟᱫᱟ, ᱵᱟᱹᱧ ᱞᱟᱹᱭᱟᱭᱟ, ᱪᱚᱞᱚ ᱛᱟᱲᱟᱢ ᱛᱟᱞᱟᱝ ᱢᱮ᱾" ᱨᱩᱥᱤᱠᱟ ᱢᱟᱱᱩ ᱫᱟᱫᱟ᱾ ᱱᱤᱭᱟᱹ ᱠᱟᱹᱦᱱᱤ ᱯᱮ ᱟᱸᱡᱚᱢ ᱠᱮᱫᱟ᱾ ᱱᱤᱭᱟᱹ ᱠᱟᱹᱦᱱᱤ ᱫᱚᱭ ᱚᱞ ᱟᱠᱟᱫᱟ ᱟᱨ ᱮ ᱯᱟᱲᱦᱟᱣ ᱟᱸᱡᱚᱢᱟᱫ ᱵᱚᱱᱟ ᱞᱚᱠᱠᱷᱚᱱ ᱪᱚᱸᱫᱽᱨᱚ ᱥᱚᱨᱮᱱ᱾ ᱥᱟᱶᱦᱮᱫ ᱟᱠᱷᱲᱟ ᱠᱮᱱᱫᱨᱤ ᱯᱮ ᱟᱸᱡᱚᱢᱮᱫ ᱛᱟᱵᱚᱱᱟ᱾ ᱠᱮᱱᱫᱨᱤ ᱨᱮ ᱱᱤᱛᱚᱜ ᱫᱚ ᱟᱸᱡᱚᱢ ᱯᱮ ᱚᱢᱨᱤᱛ ᱦᱟᱸᱥᱫᱟᱣᱟᱜ ᱚᱱᱚᱬᱦᱮ᱾ ᱞᱤᱸᱜᱤ ᱢᱟᱭᱟᱢ, ᱴᱟᱢᱟᱠ ᱛᱩᱢᱫᱟᱜ ᱨᱮᱲᱤᱢ ᱨᱮᱲᱤᱢ ᱟᱢᱟᱝ ᱠᱚᱲᱟᱢ ᱨᱮ, ᱥᱤᱫᱷᱩ ᱠᱟᱹᱱᱩ ᱢᱟᱭᱟᱢ ᱞᱤᱸᱜᱤᱱ ᱤᱧᱟᱝ ᱦᱚᱲᱢᱚ ᱨᱮ᱾ ᱟᱢᱟᱜ ᱟᱛᱳ ᱤᱧᱟᱜ ᱫᱤᱥᱚᱢ ᱚᱠᱚᱭ ᱧᱮᱞᱛᱮ, ᱟᱢᱟᱜ ᱚᱲᱟᱜ ᱤᱧᱟᱜ ᱫᱩᱣᱟᱹᱨ ᱚᱠᱚᱭ ᱫᱤᱥᱟᱹᱭ ᱛᱮ? ᱟᱭᱳ ᱞᱮᱠᱟᱱ ᱫᱩᱞᱟᱹᱲ ᱫᱤᱥᱚᱢ ᱫᱚᱨᱭᱟ ᱪᱮᱛᱟᱱ ᱨᱮ, ᱨᱤᱢᱤᱞ ᱥᱟᱰᱮ ᱫᱤᱲᱟᱹᱢ ᱫᱤᱲᱟᱹᱢ ᱟᱛᱳ ᱫᱤᱥᱚᱢ ᱨᱮ, ᱥᱟᱨᱮᱧ ᱦᱟᱵᱟᱠ ᱠᱟᱹᱯᱤᱧ ᱠᱚᱵᱟᱜ ᱡᱷᱩᱲᱩ ᱫᱟᱱᱟᱝ ᱨᱮ, ᱥᱟᱨᱟ ᱥᱮᱸᱜᱮᱞ ᱡᱳᱞᱳᱜ ᱠᱟᱱ ᱱᱚᱝᱠᱟᱱ ᱚᱠᱛᱚ ᱨᱮ, ᱥᱮᱸᱫᱽᱨᱟ ᱥᱟᱠᱣᱟ ᱤᱧᱤᱧ ᱟᱸᱡᱚᱢ ᱵᱩᱨᱩ ᱞᱩᱠᱩᱭ ᱨᱮ, ᱥᱮᱨᱢᱟ ᱪᱟᱸᱫᱳᱭ ᱥᱮᱯᱮᱧ ᱞᱤᱫᱤᱧ ᱞᱚᱞᱚ ᱢᱟᱭᱟᱢ ᱨᱮ, ᱥᱟᱰᱮ ᱛᱤᱨᱭᱳ ᱥᱟᱰᱮ ᱵᱟᱱᱟᱢ ᱟᱢᱟᱜ ᱠᱚᱲᱟᱢ ᱨᱮ, ᱥᱤᱫᱷᱩ ᱠᱟᱹᱱᱩ ᱞᱤᱸᱜᱤ ᱢᱟᱭᱟᱢ ᱤᱧᱟᱜ ᱦᱚᱲᱢᱚ ᱨᱮ᱾ ᱥᱤᱠᱟᱹᱨᱤᱭᱟᱹ᱾ ᱪᱟᱹᱛ ᱵᱟᱹᱭᱥᱟᱹᱠᱷ ᱞᱚᱞᱚ ᱥᱤᱛᱩᱝ ᱫᱩᱫᱩᱲᱩᱢ ᱠᱟᱱᱟ ᱵᱤᱨ ᱵᱩᱨᱩ, ᱤᱧ ᱫᱚᱧ ᱥᱮᱨᱮᱧ ᱛᱩᱨᱩ ᱨᱩᱨᱩ, ᱤᱧᱟᱜ ᱥᱮᱨᱮᱧ ᱟᱸᱡᱚᱢ ᱛᱮ ᱟᱸᱫᱳᱲ ᱞᱮᱱᱟ ᱞᱚᱫᱢᱟ ᱵᱩᱨᱩ᱾ ᱤᱧᱟᱜ ᱥᱮᱨᱮᱧ ᱟᱸᱡᱚᱢ ᱛᱮ ᱟᱢ ᱫᱚᱢ ᱚᱞ ᱞᱮᱫᱟ ᱢᱤᱫ ᱠᱤᱛᱟᱹ ᱚᱱᱚᱬᱦᱮ᱾ ᱞᱚᱜᱚ ᱵᱩᱨᱩ ᱨᱮ ᱟᱸᱡᱚᱢ ᱞᱤᱫᱟᱹᱧ ᱥᱮᱸᱫᱽᱨᱟ ᱥᱟᱠᱣᱟ᱾ ᱚᱨᱩᱱ ᱵᱤᱨ ᱨᱮᱧ ᱵᱷᱩᱸᱡᱟᱹᱣ ᱞᱤᱫᱟᱹᱧ ᱦᱟᱨᱠᱮᱛ ᱥᱟᱥᱮᱛ ᱦᱚᱢᱚᱨ ᱦᱟᱞᱟᱝ᱾ ᱰᱷᱤᱯᱪᱩᱭ ᱪᱮᱬᱮ ᱵᱚᱦᱚᱜ ᱨᱟᱪᱟᱜ ᱨᱟᱪᱟᱜ ᱠᱩᱠᱞᱤ ᱠᱟᱱᱟᱭ, ᱮᱦᱳ ᱥᱤᱠᱟᱹᱨᱤᱭᱟᱹ, ᱥᱟᱨ ᱟᱲᱟᱜ ᱞᱟᱦᱟ ᱟᱸᱡᱚᱢ ᱛᱚᱨᱟᱭᱟᱹᱧ ᱟᱢᱟᱜ ᱮᱵᱷᱮᱱ ᱥᱟᱠᱣᱟ᱾ ᱰᱟᱹᱨ ᱨᱮ ᱛᱟᱹᱠᱤᱡᱚᱜ ᱦᱚᱭ ᱵᱟᱱᱰᱳ, ᱚᱛ ᱨᱮ ᱛᱟᱜᱚᱜ ᱥᱟᱨᱡᱚᱢ ᱜᱟᱸᱰᱳ, ᱠᱚᱲᱟᱢ ᱨᱮ ᱴᱩᱱᱴᱤ ᱰᱟᱺᱜᱩᱣᱟᱹ ᱢᱟᱭᱟᱢ, ᱵᱤᱨ ᱨᱮᱠᱚ ᱠᱤᱠᱤᱭᱟᱹᱜ ᱢᱟᱞᱟ ᱯᱚᱛᱟᱢ᱾ ᱤᱧ ᱫᱚᱧ ᱡᱚᱢ ᱡᱚᱡᱚ ᱵᱩᱞᱩᱝ ᱥᱤᱯᱤ, ᱱᱟᱦᱮᱞ ᱜᱷᱟᱸᱰᱞᱟᱜ ᱨᱮ ᱤᱧᱟᱜ ᱡᱤᱣᱤ ᱤᱥᱤ, ᱢᱟᱫ ᱴᱷᱚᱸᱜᱟ ᱨᱮ ᱜᱟᱡᱡᱟᱜ ᱪᱩᱞᱦᱟᱹ ᱡᱷᱟᱨᱟᱠ ᱯᱟᱴᱚᱱ ᱩᱜᱽᱞᱤ᱾ ᱛᱤᱨᱭᱳ ᱵᱟᱱᱟᱢ ᱥᱟᱠᱣᱟ ᱥᱟᱰᱮ, ᱤᱧᱟᱜ ᱨᱟᱹᱥᱠᱟᱹ ᱛᱩᱢᱟᱹᱞ ᱫᱳᱸᱜᱮᱲ ᱮᱱᱮᱡ ᱛᱮ ᱞᱚ ᱵᱤᱨ ᱥᱩᱛᱟᱹᱱ ᱴᱟᱺᱰᱤ ᱨᱮ ᱥᱟᱶᱛᱟᱧ ᱵᱷᱟᱜᱮ, ᱨᱟᱡᱽ ᱵᱟᱠᱷᱳᱞ ᱨᱮ ᱥᱮᱸᱜᱮᱞ ᱡᱳᱞᱳᱜ ᱫᱩᱜᱩᱨ ᱫᱩᱜᱩᱨ᱾ ᱟᱢ ᱫᱚ ᱥᱤᱠᱟᱹᱨᱤᱭᱟᱹ, ᱯᱤᱲᱤ ᱯᱤᱲᱤ ᱦᱤᱦᱤᱲᱤ ᱯᱤᱯᱤᱲᱤ ᱮᱵᱷᱮᱱ ᱥᱟᱠᱣᱟ ᱚᱨᱚᱝ ᱚᱨᱚᱝ ᱛᱮ ᱵᱤᱨᱮᱢ ᱵᱚᱞᱚᱱ᱾ ᱵᱤᱧ ᱠᱤᱫᱤᱧ ᱠᱩᱞ ᱵᱟᱱᱟ ᱛᱟᱹᱨᱩᱵ ᱞᱟᱜᱟ ᱛᱩᱞᱩᱡ, ᱡᱟᱹᱱᱩᱢ ᱡᱷᱟᱱᱴᱤ ᱫᱚᱱ ᱯᱟᱨᱚᱢ ᱠᱟᱛᱮ, ᱟᱢᱟᱜ ᱠᱩᱰᱤ ᱴᱷᱮᱠᱟ ᱡᱷᱚᱲᱟ ᱪᱟᱠᱞᱤ ᱛᱟᱨᱮᱱ ᱪᱮᱛᱟᱱ ᱩᱫᱽᱜᱟᱹᱨ ᱫᱟᱜ ᱨᱮ ᱠᱩᱸᱫᱟᱹᱣ ᱚᱰᱚᱝ ᱞᱮᱫᱟᱢ ᱫᱩᱞᱟᱹᱲ ᱫᱷᱟᱹᱨᱛᱤ᱾ ᱟᱢᱟᱜ ᱯᱟᱹᱣᱲᱤ ᱨᱮ ᱛᱟᱨᱠᱚᱜ ᱠᱟᱱᱟ ᱡᱟᱱᱟᱢ ᱯᱟᱹᱨᱥᱤ᱾ ᱡᱩᱫᱤ ᱡᱟᱦᱟᱸᱭ ᱤᱧ ᱠᱚ ᱠᱩᱞᱤᱧᱟ, ᱡᱩᱫᱤ ᱡᱟᱦᱟᱸᱭ ᱤᱧᱟᱜ ᱵᱚᱥ ᱠᱚ ᱠᱩᱞᱤᱧᱟ, ᱤᱧ ᱫᱚᱧ ᱡᱚᱵᱟᱵ ᱟᱠᱚᱣᱟ, ᱤᱧᱟᱜ ᱵᱚᱥ ᱱᱚᱣᱟ ᱫᱷᱟᱹᱨᱛᱤ ᱠᱷᱚᱱ ᱦᱚᱸ ᱰᱷᱮᱨ ᱵᱮᱥᱤ᱾ ᱡᱩᱫᱤ ᱡᱟᱦᱟᱸᱭ ᱤᱧᱟᱜ ᱟᱛᱳ ᱧᱩᱛᱩᱢ ᱠᱚ ᱠᱩᱞᱤᱧᱟ, ᱤᱧ ᱫᱚ ᱩᱛᱛᱚᱨᱤᱧ ᱮᱢᱟ ᱠᱚᱣᱟ, ᱟᱯᱮ ᱫᱚ ᱞᱚᱜᱚᱱ ᱛᱚᱲᱮ ᱥᱩᱛᱟᱹᱢ ᱛᱮ ᱥᱚᱨᱚᱜᱽᱯᱩᱨ ᱩᱰᱟᱹᱣ ᱨᱟᱠᱟᱵ ᱯᱮ᱾ ᱡᱩᱫᱤ ᱡᱟᱦᱟᱸᱭ ᱫᱩᱞᱟᱹᱲ ᱨᱮᱱᱟᱜ ᱠᱟᱛᱷᱟ ᱠᱚ ᱠᱩᱞᱤᱧᱟ, ᱤᱧ ᱫᱚᱧ ᱢᱮᱛᱟ ᱠᱚᱣᱟ, ᱟᱯᱮ ᱫᱚ ᱥᱮᱨᱢᱟ ᱤᱯᱤᱞ ᱛᱟᱞᱟᱨᱮ ᱫᱚᱝ ᱯᱮ ᱮᱱᱮᱡ ᱠᱟᱱᱟ᱾ ᱡᱩᱫᱤ ᱡᱟᱦᱟᱸᱭ ᱤᱧ ᱠᱚ ᱜᱚᱡᱮᱧᱟ, ᱤᱧ ᱫᱚᱧ ᱞᱟᱹᱭ, ᱟᱯᱮ ᱫᱚ ᱵᱤᱨ ᱥᱮᱸᱜᱮᱞ ᱪᱮᱛᱟᱱ ᱨᱮᱯᱮ ᱡᱩᱞᱩᱜ ᱠᱟᱱᱟ᱾ ᱠᱩᱫᱷᱟᱹ ᱵᱟᱹᱞᱤ᱾ ᱢᱤᱫᱴᱟᱝ ᱢᱮᱫ ᱥᱮᱸᱜᱮᱞ ᱪᱮᱛᱟᱱ ᱠᱷᱚᱱ ᱥᱮᱨᱢᱟ ᱪᱚᱴ ᱯᱟᱹᱥᱤᱨᱮᱱᱟ᱾ ᱧᱮᱞ ᱤᱫᱟᱹᱧ ᱟᱨᱟᱜ ᱞᱚᱞᱚ ᱢᱟᱭᱟᱢ᱾ ᱢᱤᱫᱴᱟᱝ ᱢᱮᱫ ᱯᱚᱴᱚᱢ ᱮᱥᱮᱫ ᱠᱟᱛᱮ ᱦᱚᱭ ᱨᱮᱭ ᱚᱴᱟᱝ ᱮᱫᱟ ᱵᱟᱸᱫᱩᱠ ᱥᱮᱸᱜᱮᱞ᱾ ᱫᱩᱞᱠᱤ ᱱᱟᱹᱭ ᱵᱟᱹᱞᱤ ᱨᱮ ᱤᱧᱟᱹᱜ ᱢᱮᱫ ᱠᱚᱭᱚᱜ ᱦᱚᱨ ᱵᱟᱵᱞᱟ ᱵᱤᱨ ᱡᱷᱩᱯᱩᱛᱩᱲᱩ᱾ ᱱᱚᱰᱮ ᱚᱲᱟᱜ ᱛᱟᱦᱮᱸ ᱠᱟᱱᱟ, ᱱᱚᱰᱮ ᱛᱟᱦᱮᱸ ᱞᱮᱱᱟ ᱵᱟᱦᱟ ᱵᱟᱜᱟᱱ᱾ ᱤᱥ, ᱱᱚᱣᱟ ᱱᱟᱹᱭ ᱛᱤᱥ ᱨᱮᱪᱚ ᱵᱟᱹᱜᱤᱭᱟᱫᱤᱧᱟᱭ ᱟᱹᱰᱤ ᱥᱟᱺᱜᱤᱧ᱾ ᱤᱧ ᱠᱤᱧ ᱞᱟᱹᱭ ᱟᱢᱟᱜ ᱥᱮᱨᱢᱟ ᱮᱠᱮᱱ ᱨᱚᱦᱚᱲ ᱵᱟᱹᱞᱤ? ᱤᱧ ᱠᱤᱧ ᱞᱟᱹᱭ ᱱᱟᱦᱟᱜ ᱵᱤᱫᱟᱹᱞ ᱦᱚᱲ ᱤᱯᱤᱞ ᱛᱟᱞᱟ ᱨᱮᱠᱚ ᱛᱟᱯᱟᱢ ᱜᱚᱯᱚᱡ ᱠᱷᱟᱹᱞᱤ? ᱥᱮᱛᱟᱜ ᱥᱤᱥᱤᱨ ᱡᱟᱹᱞᱤ, ᱠᱩᱱᱟᱹᱢᱤ ᱪᱟᱸᱫᱚ ᱩᱢᱩᱞ, ᱛᱷᱟᱨ ᱛᱷᱟᱨᱟᱜ ᱞᱟᱠᱩᱲ ᱛᱷᱟᱠᱩᱲ, ᱫᱟᱭᱟ ᱜᱮᱧ ᱧᱮᱞ, ᱫᱟᱭᱟ ᱜᱮᱧ ᱧᱮᱞ᱾ ᱜᱟᱛᱮᱧ᱾ ᱜᱟᱛᱮᱧ, ᱟᱢ ᱞᱟᱹᱜᱤᱫ ᱟᱹᱰᱤ ᱟᱥᱟ ᱠᱟᱛᱮᱧ ᱠᱚᱭᱚᱜ ᱦᱚᱨ ᱞᱮᱫᱟ, ᱢᱮᱱᱠᱷᱟᱱ ᱜᱟᱛᱮᱧ, ᱟᱢᱟᱜ ᱱᱮᱰᱟ ᱫᱤᱱ ᱨᱮ ᱵᱟᱢ ᱥᱮᱴᱮᱨ ᱞᱮᱱᱟ᱾ ᱛᱟᱞᱟ ᱧᱤᱫᱟᱹ ᱠᱚᱲᱟᱢ ᱨᱮ ᱥᱮᱸᱜᱮᱞ ᱡᱳᱞ ᱞᱮᱱᱟ᱾ ᱛᱮᱨᱫᱮᱡ ᱢᱟᱨᱥᱟᱞ ᱢᱚᱱᱮ ᱠᱩᱰᱟᱹᱢ ᱨᱮᱱ ᱤᱯᱤᱞ ᱞᱩᱢᱟᱹᱝ ᱥᱟᱹᱲᱤ ᱛᱮᱠᱚ ᱵᱟᱸᱫᱮ ᱞᱮᱱᱟ᱾ ᱚᱛ ᱰᱤᱜᱤᱨ ᱫᱷᱤᱨᱤ ᱜᱚᱲ ᱠᱟᱯᱟᱴ ᱨᱟᱴ ᱨᱚᱴ ᱥᱟᱰᱮ ᱞᱮᱱᱟ᱾ ᱚᱱᱟ ᱥᱟᱰᱮ ᱟᱸᱡᱚᱢ ᱛᱮ ᱡᱟᱸᱜᱟ ᱪᱷᱤᱞᱠᱟᱹᱣ ᱞᱮᱱᱟ᱾ ᱦᱚᱲᱢᱚ ᱨᱮᱱᱟᱜ ᱫᱟᱦᱮ ᱜᱚᱛᱚᱢ ᱞᱟᱹᱦᱤ ᱞᱚᱲᱮᱛᱮ ᱯᱩᱴᱩᱨ ᱰᱩᱝᱨᱤ ᱨᱮ ᱫᱷᱩᱵᱤ ᱜᱷᱟᱥ ᱚᱢᱚᱱ ᱞᱮᱱᱟ᱾ ᱥᱮᱸᱜᱮ ᱥᱤᱧ ᱜᱟᱹᱭ ᱠᱚ ᱟᱹᱛᱤᱧ ᱟᱸᱡᱚᱢ ᱞᱤᱫᱟᱹᱧ ᱡᱤᱣᱤ ᱨᱟᱲᱮᱡ ᱟᱢᱟᱜ ᱛᱤᱨᱭᱳ ᱵᱟᱱᱟᱢ᱾ ᱠᱩᱦᱩ ᱪᱮᱬᱮ ᱟᱢᱟᱜ ᱥᱮᱨᱮᱧ ᱟᱸᱡᱚᱢ ᱛᱮ ᱥᱮᱨᱢᱟ ᱢᱩᱪᱟᱹᱫ ᱦᱟᱹᱨᱭᱟᱹᱲ ᱦᱮᱢᱟᱞ ᱨᱮᱭ ᱩᱰᱟᱹᱣ ᱢᱮᱥᱟᱭᱮᱱᱟ᱾ ᱜᱟᱛᱮᱧ, ᱱᱮᱰᱟ ᱫᱤᱱ ᱨᱮ ᱵᱟᱢ ᱥᱮᱴᱮᱨ ᱞᱮᱱᱟ᱾ ᱟᱢ ᱞᱟᱹᱜᱤᱫ ᱥᱟᱹᱜᱩᱱ ᱞᱚᱴᱟ ᱫᱟᱜ ᱛᱤᱸᱜᱩ ᱛᱷᱤᱨ ᱛᱟᱦᱮᱸᱭᱮᱱᱟ᱾ ᱠᱩᱠᱢᱩ ᱛᱮ ᱨᱟᱪᱟᱧ ᱡᱚᱜᱽ, ᱡᱚᱜ ᱧᱟᱢ ᱞᱤᱫᱟᱹᱧ ᱫᱩᱞᱟᱹᱲ ᱢᱩᱫᱟᱹᱢ, ᱜᱩᱢ ᱧᱟᱢ ᱞᱮᱫᱮᱧ ᱟᱢ ᱞᱮᱠᱟᱱᱤᱡ ᱟᱨᱟᱜ ᱥᱟᱫᱚᱢ᱾ ᱠᱚᱲᱟᱢ ᱨᱮ ᱦᱟᱹᱢᱵᱩᱫ ᱠᱟᱛᱮ ᱫᱮᱭᱟ ᱡᱚᱫ ᱡᱚᱫ ᱛᱮ ᱪᱚᱜ ᱟᱫᱮᱧ ᱟᱹᱰᱤ ᱡᱚᱢᱚᱠ᱾ ᱞᱟᱸᱫᱟ ᱠᱟᱛᱮ ᱪᱮᱨᱚ ᱵᱮᱨᱚᱭᱮᱱᱟᱭ ᱠᱩᱰᱟᱹᱢ ᱥᱟᱛᱮ᱾ ᱱᱟᱹᱭ ᱜᱟᱰᱟ ᱵᱟᱱ ᱫᱟᱜ ᱨᱮ ᱯᱟᱭᱨᱟ ᱯᱟᱭᱨᱟ ᱛᱮ ᱥᱮᱴᱮᱨᱮᱱᱟᱭ ᱟᱢ ᱴᱷᱮᱱ᱾ ᱜᱟᱛᱮᱧ, ᱟᱢ ᱫᱚ ᱪᱮᱫ ᱞᱮᱠᱟ ᱢᱮᱱᱟᱢ? ᱱᱮᱰᱟ ᱫᱤᱱ ᱨᱮ ᱟᱢ ᱫᱚ ᱚᱠᱟᱨᱮᱢ ᱵᱤᱞᱚᱸᱰ ᱞᱮᱱᱟ? ᱡᱩᱫᱤ ᱛᱮᱦᱮᱧ ᱟᱹᱭᱩᱵ ᱛᱮ ᱠᱷᱚᱵᱚᱨ ᱵᱟᱹᱧ ᱧᱟᱢ, ᱛᱟᱦᱞᱮ ᱪᱟᱸᱫᱚ ᱤᱯᱤᱞ ᱨᱮᱱᱟᱜ ᱫᱩᱞᱟᱹᱲ ᱟᱦᱞᱟ ᱨᱮ ᱤᱧᱟᱹᱜ ᱦᱮᱨᱢᱮᱫ ᱫᱤᱯᱤᱞ ᱫᱩᱞᱟᱹᱲ ᱥᱤᱵᱤᱞ ᱮᱞᱮᱢ ᱩᱞᱩᱡ ᱟᱢ ᱛᱩᱞᱩᱡ ᱟᱹᱰᱤ ᱥᱩᱞᱩᱠ ᱱᱚᱣᱟ ᱫᱩᱞᱟᱹᱲ ᱫᱷᱟᱹᱨᱛᱤ ᱨᱮ ᱤᱪᱟᱹᱜ ᱵᱟᱦᱟ ᱢᱩᱨᱩᱫ ᱵᱟᱦᱟ ᱞᱮᱠᱟᱧ ᱪᱮᱯᱮᱡ ᱦᱟᱹᱴᱤᱧ᱾ ᱤᱧᱟᱹᱜ ᱫᱩᱞᱟᱹᱲ ᱥᱟᱹᱲᱤᱢ ᱩᱰᱟᱹᱜ᱾ ᱟᱢᱮᱢ ᱠᱟᱨᱦᱟᱭ, ᱟᱢᱮᱢ ᱫᱟᱨᱟᱭ ᱟᱢᱟᱜ ᱫᱩᱞᱟᱹᱲ ᱡᱤᱣᱤ, ᱟᱢᱮᱢ ᱫᱟᱨᱟᱭ ᱟᱭᱩᱭ ᱪᱟᱞᱟ ᱟᱢᱟᱜ ᱫᱩᱞᱟᱹᱲ ᱞᱤᱸᱜᱤ, ᱟᱢᱟᱝ ᱪᱟᱞ, ᱟᱢᱟᱝ ᱫᱟᱞ, ᱟᱢᱟᱜ ᱡᱤᱣᱤ ᱦᱳᱲᱳ, ᱟᱢᱟᱜ ᱜᱩᱢ, ᱟᱢᱟᱜ ᱯᱮᱛᱮᱡ, ᱟᱢᱟᱜ ᱚᱠᱟᱨᱮ ᱡᱳᱲᱳ, ᱟᱢᱟᱜ ᱫᱤᱥᱟᱹ, ᱟᱢᱟᱜ ᱫᱤᱥᱚᱢ, ᱟᱢᱤᱡ ᱫᱩᱞᱟᱹᱲ ᱵᱚᱠᱚᱢ, ᱟᱢᱟᱜ ᱨᱤᱥᱟᱹ, ᱟᱢᱟᱜ ᱦᱤᱸᱥᱟᱹ, ᱟᱢᱟᱜ ᱥᱤᱠᱲᱤ ᱥᱟᱠᱚᱢ, ᱟᱢᱟᱜ ᱰᱤᱦᱤ, ᱟᱢᱟᱜ ᱵᱟᱲᱜᱮ ᱥᱤᱛᱩᱝ ᱞᱚᱞᱚ ᱠᱷᱟᱹᱞᱤ, ᱟᱢᱟᱜ ᱵᱟᱹᱫᱽ, ᱟᱢᱟᱜ ᱵᱟᱹᱭᱦᱟᱹᱲ ᱫᱟᱭᱟ ᱜᱮ ᱟᱢᱮ ᱠᱩᱞᱤ, ᱟᱢᱟᱜ ᱦᱟᱨᱠᱮᱛ, ᱟᱢᱟᱜ ᱥᱟᱥᱮᱛ, ᱞᱚᱞᱚ ᱜᱮᱢ ᱰᱷᱮᱠᱟᱨ, ᱟᱢᱟᱜ ᱥᱤᱢᱟᱹ, ᱟᱢᱟᱜ ᱥᱟᱹᱲᱤᱢ, ᱟᱢᱟᱜ ᱰᱩᱭᱥᱟᱹ ᱱᱟᱜᱟᱨ, ᱟᱢᱟᱜ ᱥᱟᱶᱦᱮᱫ, ᱟᱢᱟᱜ ᱥᱟᱶᱛᱟ, ᱥᱟᱛᱮ ᱵᱩᱞᱩᱝ ᱨᱮᱵᱮᱫ, ᱟᱢᱟᱜ ᱮᱱᱮᱡ, ᱟᱢᱟᱜ ᱥᱮᱨᱮᱧ, ᱢᱚᱦᱮ ᱵᱟᱦᱟ ᱡᱮᱸᱜᱮᱫ, ᱥᱩᱠ ᱞᱮᱫᱟᱢ, ᱥᱟᱶᱟᱭ ᱠᱮᱫᱟᱢ ᱟᱢᱟᱜ ᱫᱤᱥᱚᱢ ᱚᱠᱟ, ᱱᱚᱣᱟ ᱦᱟᱨᱠᱮᱛ, ᱱᱚᱣᱟ ᱥᱟᱥᱮᱛ, ᱵᱟᱥᱠᱮ ᱛᱷᱟᱹᱨᱤ ᱫᱟᱠᱟ, ᱯᱩᱪᱩᱡ ᱠᱮᱫᱟᱢ ᱪᱩᱯᱩᱫ ᱟᱱᱟᱢ ᱮᱠᱮᱱ ᱵᱷᱩᱜᱟᱹᱜ ᱯᱩᱭᱥᱟᱹ, ᱵᱟᱹᱜᱤᱭᱟᱫᱟᱢ, ᱴᱟᱺᱰᱤᱭᱟᱫᱟᱢ ᱟᱢᱟᱜ ᱱᱟᱜᱟᱨ ᱰᱩᱭᱥᱟᱹ᱾ ᱪᱮᱬᱮ ᱞᱮᱠᱟᱢ ᱩᱰᱟᱹᱜ ᱠᱟᱱ ᱩᱯᱤ ᱞᱮᱠᱟ ᱡᱤᱣᱤ, ᱠᱩᱦᱩ ᱞᱮᱠᱟᱢ ᱥᱮᱨᱮᱧ ᱵᱟᱲᱟᱭ ᱠᱩᱲᱟᱹᱣ ᱥᱩᱢᱩᱝ ᱰᱤᱦᱤ, ᱟᱢᱟᱜ ᱚᱲᱟᱜ, ᱟᱢᱟᱜ ᱫᱩᱣᱟᱹᱨ, ᱟᱢ ᱫᱚ ᱚᱠᱟᱨᱮ? ᱞᱟᱹᱭ ᱢᱮᱥᱮ ᱦᱚᱯᱚᱱ ᱵᱷᱟᱹᱭ ᱪᱮᱬᱮ ᱛᱩᱠᱟᱹᱨᱮ᱾ ᱥᱮᱛᱟᱜ ᱵᱮᱲᱟ ᱨᱟᱦᱞᱟ ᱨᱤᱢᱤᱞ ᱤᱧᱟᱜ ᱠᱚᱲᱟᱢ ᱨᱮ ᱠᱩᱫᱟᱹᱜ, ᱡᱷᱤᱯᱤᱨ ᱡᱷᱤᱯᱤᱨ ᱞᱤᱸᱜᱤ ᱫᱟᱜ ᱨᱮ ᱤᱧᱟᱜ ᱫᱩᱞᱟᱹᱲ ᱥᱟᱹᱲᱤᱢ ᱩᱰᱟᱹᱜ᱾ ᱥᱟᱶᱦᱮᱫ ᱟᱠᱷᱲᱟ ᱠᱮᱸᱫᱽᱨᱤ ᱯᱮ ᱟᱸᱡᱚᱢ ᱠᱮᱫᱟ᱾ ᱠᱳᱵᱷᱤᱰ-19 ᱥᱮ ᱠᱳᱨᱳᱱᱟ ᱵᱷᱟᱭᱨᱟᱥ ᱥᱟᱶ ᱡᱚᱯᱲᱟᱣ ᱱᱤᱭᱟᱹ ᱠᱚ ᱠᱟᱛᱷᱟ ᱱᱤᱦᱟᱹᱛ ᱜᱮᱵᱚᱱ ᱢᱟᱱᱟᱣ ᱵᱟᱛᱟᱣ ᱢᱟ᱾ ᱞᱟᱹᱠᱛᱤ ᱵᱮᱜᱚᱨ ᱚᱲᱟᱜ ᱠᱷᱚᱱ ᱟᱞᱚᱵᱚᱱ ᱚᱰᱚᱠᱚᱜ ᱢᱟ᱾ ᱢᱩ ᱢᱚᱪᱟ ᱢᱟᱥᱠ ᱟᱨ ᱵᱟᱝᱠᱷᱟᱱ ᱡᱟᱦᱟᱱᱟᱜ ᱯᱷᱟᱨᱪᱟ ᱞᱩᱜᱽᱲᱤ ᱛᱮᱵᱚᱱ ᱮᱥᱮᱫᱚᱜ ᱢᱟ᱾ ᱥᱳᱥᱟᱞ ᱰᱤᱥᱴᱮᱱᱥᱤᱝ ᱵᱚ ᱛᱮᱭᱟᱨ ᱢᱟ᱾ ᱵᱮᱥ ᱴᱷᱤᱠ ᱛᱤ ᱥᱟᱵᱚᱱ ᱛᱮ ᱵᱟᱝ ᱯᱷᱟᱨᱪᱟ ᱠᱟᱛᱮᱫ ᱢᱩ ᱢᱚᱪᱟ ᱢᱮᱫᱦᱟ ᱨᱮ ᱛᱤ ᱟᱞᱚᱵᱚᱱ ᱤᱫᱤᱭ ᱢᱟ᱾ ᱥᱟᱱᱤᱴᱟᱭᱡᱟᱨ ᱵᱚᱱ ᱵᱮᱵᱚᱦᱟᱨ ᱢᱟ᱾ ᱚᱲᱟᱜ ᱨᱮ ᱵᱟᱞᱮ ᱜᱤᱫᱽᱨᱟᱹ ᱟᱨ ᱯᱩᱨᱩᱫᱷᱩᱞ ᱠᱚ ᱟᱹᱰᱤ ᱡᱚᱛᱚᱱ ᱛᱮᱵᱚᱱ ᱫᱚᱦᱚ ᱠᱚᱢᱟ᱾ ᱵᱚᱛᱚᱨ ᱫᱚ ᱵᱟᱝ, ᱥᱚᱱᱛᱚᱨ ᱛᱟᱦᱮᱸ ᱠᱟᱛᱮᱫ ᱦᱚᱲ ᱪᱮᱸᱜᱷᱟᱣᱱᱟ ᱛᱟᱞᱟᱛᱮ ᱱᱚᱣᱟ ᱵᱷᱟᱭᱨᱟᱥ ᱫᱩᱱᱤᱭᱟᱹ ᱠᱷᱚᱱ ᱵᱚᱱ ᱞᱟᱜᱟ ᱜᱤᱰᱤ ᱫᱟᱲᱮᱭᱟᱭᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾